ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱵᱤᱪᱷᱱᱟᱹ ᱢᱮ ᱨᱮᱦᱚᱸ ᱱᱤᱛ ᱦᱟᱹᱵᱤᱡ ᱮᱢ ᱥᱟᱸᱰᱟᱜ ᱠᱟᱱ ᱜᱮᱭᱟ? ᱚᱱᱟ ᱫᱚ ᱞᱟᱡᱟᱣ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱟᱫᱚ ᱚᱫᱟ ᱪᱟᱵᱟ ᱠᱤᱫᱤᱧᱟ ᱯᱩᱨᱟᱹ᱾ ᱵᱟᱹᱧ ᱚᱫᱟ ᱢᱮᱭᱟ, ᱱᱤᱛ ᱦᱟᱹᱵᱤᱡ ᱦᱚᱸᱢ ᱜᱤᱛᱤᱡ ᱟᱠᱟᱱ ᱜᱮᱭᱟ᱾ ᱟᱨ ᱠᱟᱹᱢᱤ ᱫᱷᱟᱱᱫᱟ ᱢᱟᱛᱚ ᱵᱟᱹᱪᱩᱜᱼᱟ᱾ ᱠᱟᱹᱢᱤ ᱫᱚ ᱪᱮᱫ ᱠᱟᱹᱢᱤ ᱥᱮᱛᱟᱜ ᱠᱷᱚᱱ ᱫᱚ? ᱥᱮᱛᱟᱜ ᱠᱷᱚᱱ ᱫᱚ ᱪᱮᱫ ᱠᱟᱹᱢᱤ? ᱦᱚᱲ ᱠᱚ ᱧᱮᱞ ᱠᱚᱢᱮ ᱥᱮ, ᱪᱮᱫ ᱠᱚᱠᱚ ᱠᱟᱹᱢᱤᱭᱮᱫᱼᱟ᱾ ᱟᱢᱟᱜ ᱫᱚ ᱠᱟᱹᱢᱤ ᱫᱷᱟᱱᱫᱟ ᱛᱟᱢ ᱢᱮᱱᱟᱜᱼᱟ ᱥᱮ ᱪᱮᱫ? ᱠᱷᱟᱹᱞᱤ ᱜᱤᱛᱤᱡ ᱜᱮᱛᱟᱢ ᱠᱟᱹᱢᱤ᱾ ᱱᱟᱥᱮᱱᱟᱜ ᱤᱧ ᱡᱟᱹᱯᱤᱫ ᱜᱚᱫ ᱞᱮᱭᱟ, ᱠᱷᱟᱹᱞᱤ ᱱᱤᱛᱤᱢ ᱚᱫᱟ ᱪᱟᱵᱟ ᱠᱤᱫᱤᱧᱟ ᱢᱟᱥᱮ᱾ ᱱᱟᱥᱮᱭᱟᱜ ᱮᱢ ᱡᱟᱹᱯᱤᱫ ᱜᱚᱫ ᱞᱮᱭᱟ? ᱟᱢ ᱫᱚ ᱪᱮᱫ ᱤᱧ ᱪᱤᱠᱟᱹᱭᱟ ᱢᱟᱥᱮ? ᱟᱢ ᱫᱚ ᱠᱷᱟᱹᱞᱤ ᱥᱩᱠ ᱛᱮᱦᱚᱸ ᱵᱟᱢ ᱡᱟᱹᱯᱤᱫ ᱦᱚᱪᱚᱣᱟᱹᱧ ᱠᱟᱱᱟ᱾ ᱛᱤᱱᱟᱹᱜ ᱟᱨ ᱥᱩᱠ ᱛᱮᱢ ᱡᱟᱹᱯᱤᱫᱟ ᱢᱟᱥᱮ? ᱧᱮᱞ ᱢᱮ, ᱢᱤᱫ ᱧᱤᱫᱟᱹᱢ ᱡᱟᱹᱯᱤᱫ ᱠᱮᱫ ᱨᱮᱦᱚᱸ ᱵᱟᱢ ᱵᱷᱟᱜᱟᱣ ᱞᱮᱱᱟ ᱡᱟᱹᱯᱤᱫ ᱛᱮ᱾ ᱪᱮᱫ ᱤᱧ ᱠᱟᱹᱢᱤᱭᱟ ᱟᱫᱚ ᱱᱤᱛᱚᱜ? ᱪᱮᱫ ᱮᱢ ᱠᱟᱹᱢᱤᱭᱟ? ᱫᱮᱞᱟ ᱦᱤᱡᱩᱜ ᱢᱮ, ᱠᱟᱹᱢᱤ᱾ ᱚᱠᱟᱛᱮ, ᱚᱠᱟᱛᱮ? ᱦᱤᱡᱩᱜ ᱢᱮ, ᱦᱤᱡᱩᱜ ᱢᱮ ᱫᱮᱞᱟ᱾ ᱟᱹᱰᱤ ᱤᱭᱟᱹ ᱪᱚᱨᱚᱠᱚᱜ ᱠᱟᱱᱟᱢ ᱜᱤᱛᱤᱡ ᱟᱠᱟᱱ ᱛᱮ ᱱᱚᱰᱮ᱾ ᱵᱮᱨᱮᱫ ᱢᱮ ᱞᱚᱜᱚᱱ᱾ ᱵᱮᱨᱮᱫ ᱢᱮ ᱞᱚᱜᱚᱱ᱾ ᱵᱮᱨᱮᱫ ᱢᱮ᱾ ᱚᱱᱟ ᱯᱟᱨᱠᱚᱢ ᱵᱷᱟᱹᱜᱤ ᱠᱟᱱᱟ, ᱨᱟᱹᱯᱩᱫ ᱟᱠᱟᱱᱟ᱾ ᱱᱚᱣᱟ ᱜᱮᱛᱚᱢ ᱥᱟᱱᱟᱢ ᱵᱟᱲᱟᱜ ᱠᱟᱱ ᱠᱷᱟᱱ ᱠᱚᱢ ᱪᱚᱨᱚᱠ ᱮᱢ ᱵᱩᱡᱷᱟᱹᱣᱟ᱾ ᱫᱮᱞᱟ ᱠᱟᱹᱢᱤ ᱨᱟᱹᱯᱩᱫ ᱩᱛᱟᱹᱨ ᱠᱮᱫ ᱫᱚᱢ᱾ ᱪᱮᱫ ᱤᱧ ᱜᱤᱛᱤᱡᱼᱟ ᱱᱤᱛᱚᱜ? ᱟᱢ ᱜᱤᱛᱤᱡ ᱮᱱᱟᱢ ᱟᱨᱮᱢ ᱡᱟᱦᱟᱸᱭᱮᱱ, ᱟᱢ ᱚᱛ ᱨᱮ ᱜᱤᱛᱤᱡ ᱢᱮ ᱜᱟᱯᱟ ᱠᱷᱚᱱᱟᱜ᱾ ᱫᱮᱞᱟ ᱠᱟᱹᱢᱤ ᱧᱚᱜ᱾ ᱨᱟᱵᱟᱝ ᱤᱧ ᱠᱟᱱᱟ ᱦᱟᱯᱮ᱾ ᱨᱟᱵᱟᱝ ᱮᱫ ᱢᱮ ᱟᱨ ᱡᱟᱦᱟᱸ ᱠᱮᱫ ᱢᱮ᱾ ᱠᱟᱹᱢᱤ ᱢᱟᱲᱟᱝ ᱢᱮ, ᱤᱱᱟᱹ ᱯᱚᱨᱮ ᱫᱚᱛᱚ ᱠᱷᱚᱱᱟᱜ ᱵᱚᱫᱚᱞᱚᱜ ᱢᱮ᱾ ᱫᱮᱞᱟ᱾ ᱫᱮᱞᱟ ᱞᱚᱜᱚᱱ᱾ ᱚᱱᱟ ᱰᱤᱯᱴᱤ ᱠᱚ ᱟᱨᱦᱚᱸᱢ ᱪᱤᱠᱟᱹᱭᱟ ᱢᱟᱥᱮ? ᱱᱚᱣᱟ ᱫᱚ ᱵᱟᱭ ᱜᱟᱱᱚᱜᱼᱟ᱾ ᱠᱟᱹᱢᱤᱧ ᱩᱫᱩᱜ ᱟᱢ ᱞᱟᱹᱜᱤᱫ ᱚᱱᱟ ᱯᱟᱨᱠᱚᱢᱮᱢ ᱨᱟᱹᱯᱩᱫ ᱠᱮᱫ, ᱵᱮᱥ ᱮᱱᱟ᱾ ᱚ, ᱠᱷᱟᱹᱞᱤ ᱠᱟᱹᱢᱤ ᱜᱮ, ᱠᱷᱟᱹᱞᱤ ᱠᱟᱹᱢᱤ ᱜᱮ᱾ ᱠᱟᱹᱢᱤ ᱩᱫᱩᱜ ᱟᱢ ᱠᱟᱱᱟ᱾ ᱚᱠᱟᱨᱮ ᱪᱮᱫ ᱩᱠᱩᱨᱤᱡ, ᱪᱮᱫ ᱩᱠᱩᱨᱤᱡ? ᱟᱢ ᱱᱚᱰᱮ ᱫᱩᱲᱩᱵ ᱢᱮ ᱛᱚ᱾ ᱫᱩᱲᱩᱵ ᱢᱮ᱾ ᱫᱩᱲᱩᱵ ᱢᱮ ᱞᱚᱜᱚᱱ᱾ ᱫᱩᱲᱩᱵ ᱢᱮ, ᱱᱚᱰᱮ ᱜᱮ ᱪᱩᱯᱪᱟᱯ ᱫᱩᱲᱩᱵ ᱠᱚᱜ ᱢᱮ᱾ ᱪᱮᱫ ᱠᱚ, ᱪᱮᱫ ᱮ ᱪᱤᱠᱟᱹᱧ ᱠᱟᱱᱟᱭ ᱢᱟᱥᱮ? ᱡᱟᱹᱯᱤᱫ ᱠᱚ ᱚᱴᱟᱝ ᱠᱮᱫ ᱛᱤᱧᱟ᱾ ᱱᱚᱣᱟ ᱴᱩᱠᱩᱡ ᱫᱚᱧ ᱪᱤᱠᱟᱹᱭᱟ? ᱱᱚᱣᱟ ᱴᱩᱠᱩᱡ ᱡᱟᱦᱟᱸ ᱞᱮᱠᱟ ᱢᱟᱲᱟᱝ ᱛᱟᱦᱮᱸ ᱠᱟᱱᱟ, ᱚᱱᱠᱟ ᱜᱮ ᱯᱷᱟᱨᱪᱟᱭ ᱢᱮ᱾ ᱱᱚᱣᱟᱧ ᱜᱤᱛᱤᱞᱟ ᱤᱧ ᱫᱚ᱾ ᱟᱫᱚ ᱜᱤᱛᱤᱞ ᱢᱮ, ᱥᱟᱨᱟᱫᱤᱱᱮᱢ ᱜᱤᱛᱤᱡ ᱠᱚᱜ ᱠᱟᱱ ᱫᱚ, ᱜᱤᱛᱤᱡ ᱪᱮᱫ ᱞᱮᱠᱟᱢ ᱫᱟᱲᱮᱭᱟᱜ ᱠᱟᱱᱟ? ᱱᱚᱣᱟ ᱞᱚᱜᱚᱱ ᱚᱱᱠᱟ ᱜᱮ ᱯᱷᱟᱨᱪᱟᱭ ᱢᱮ᱾ ᱱᱚᱣᱟ ᱫᱚ ᱦᱮᱸᱫᱮ ᱴᱩᱠᱩᱡ ᱫᱚ ᱪᱤᱠᱟᱹᱛᱮ ᱯᱷᱟᱨᱪᱟ? ᱦᱮᱸᱫᱮ ᱴᱩᱠᱩᱡ ᱜᱮ ᱡᱟᱦᱟᱸ ᱞᱮᱠᱟ ᱱᱚᱝᱠᱟ ᱟᱨᱟᱜ ᱜᱮ ᱛᱟᱦᱮᱸ ᱠᱟᱱᱟ, ᱦᱮᱸ᱾ ᱚᱱᱠᱟ ᱯᱷᱟᱨᱪᱟᱭ ᱢᱮ᱾ ᱱᱚᱝᱠᱟᱧ ᱟᱨᱟᱜ ᱨᱩᱣᱟᱹᱲᱟ? ᱦᱚᱸ, ᱟᱨ ᱵᱟᱝᱠᱷᱟᱱ ᱟᱢᱟᱜ ᱛᱮᱦᱮᱧ ᱦᱳᱴᱮᱞ ᱵᱚᱱᱫ᱾ ᱵᱟᱯᱟ, ᱡᱚᱢᱟᱜ ᱵᱟᱹᱧ ᱧᱟᱢᱟ ᱥᱮ? ᱡᱚᱢᱟᱜ ᱵᱟᱢ ᱧᱟᱢᱟ᱾ ᱞᱚᱜᱚᱱ ᱯᱷᱟᱨᱪᱟᱭ ᱢᱮ, ᱟᱨ ᱤᱱᱟᱹ ᱯᱚᱨᱮ ᱡᱚᱢᱟᱜ ᱤᱧ ᱮᱢᱟᱢ ᱠᱟᱱᱟ᱾ ᱟᱨᱦᱚᱸ ᱠᱟᱹᱢᱤᱧ ᱵᱚᱨᱟᱛᱟᱢ ᱠᱟᱱᱟ, ᱤᱧ ᱪᱟᱞᱟᱜ ᱠᱟᱱᱟ, ᱞᱚᱜᱚᱱ ᱱᱚᱣᱟ ᱠᱚ ᱯᱷᱟᱨᱪᱟᱭ ᱛᱮ᱾ ᱵᱟᱯᱨᱮ, ᱱᱚᱣᱟ ᱫᱚ ᱪᱤᱠᱟᱹᱛᱤᱧ ᱯᱷᱟᱨᱪᱟᱭᱟ? ᱦᱟᱯᱮ, ᱦᱟᱯᱮ, ᱡᱚᱠᱷᱚᱱᱮ ᱞᱟᱹᱭ ᱠᱟᱜᱼᱟᱭ, ᱱᱟᱥᱮᱱᱟᱜ ᱤᱧ ᱪᱮᱥᱴᱟ ᱧᱚᱜ ᱞᱮᱜᱮ᱾ ᱯᱟᱞᱮ ᱵᱷᱤᱛᱤᱨ ᱨᱮᱱᱟᱜ ᱯᱩᱸᱰ ᱟᱨᱟᱜᱟᱜ ᱧᱮᱞᱚᱜᱼᱟ ᱠᱟᱹᱴᱤᱡ᱾ ᱞᱮᱜᱮ᱾ ᱵᱟᱵᱟ ᱨᱮ, ᱵᱟᱵᱟ ᱨᱮ, ᱵᱟᱵᱟ ᱨᱮ᱾ ᱱᱚᱣᱟ ᱫᱚ ᱪᱤᱠᱟᱹᱛᱮ ᱥᱟᱯᱷᱟᱜᱼᱟ ᱢᱟᱥᱮ? ᱟᱹᱰᱤ ᱪᱤᱱᱛᱟᱹᱧ ᱵᱩᱡᱷᱟᱹᱣ ᱠᱮᱜᱼᱟ᱾ ᱱᱩᱠᱩ ᱥᱟᱞᱟ ᱥᱤᱠᱲᱤᱡ ᱦᱚᱸ ᱤᱧ ᱜᱮ ᱵᱟᱠᱚ ᱵᱟᱹᱜᱤᱭᱟᱹᱧ ᱠᱟᱱᱟ, ᱠᱷᱟᱹᱞᱤ ᱢᱮᱫᱦᱟ ᱨᱮᱜᱮ ᱠᱚ ᱜᱮᱨᱤᱧ ᱠᱟᱱᱟ᱾ ᱤᱥ, ᱪᱮᱫ ᱤᱧ ᱪᱤᱠᱟᱹᱭᱟ ᱢᱟᱥᱮ? ᱚᱱᱟ ᱫᱚ ᱪᱤᱠᱟᱹᱛᱤᱧ ᱥᱟᱯᱷᱟᱭᱟ? ᱚᱠᱟᱭ ᱫᱚ ᱢᱤᱫᱴᱮᱱ ᱚᱱᱟ ᱪᱷᱩᱨᱤ ᱟᱹᱜᱩ ᱠᱟᱛᱮ ᱤᱧ ᱪᱮᱛᱟᱱ ᱪᱮᱛᱟᱱ ᱛᱤᱧ ᱞᱟᱜ ᱯᱷᱟᱨᱪᱟ ᱜᱚᱫ ᱠᱟᱜᱼᱟ ᱥᱮ ᱪᱮᱫ? ᱵᱟᱝ, ᱵᱟᱝ ᱜᱟᱱᱚᱜ ᱜᱮᱭᱟ᱾ ᱥᱮᱛᱟ ᱪᱩᱯᱤ ᱛᱤᱥᱚᱜ ᱥᱤᱫᱷᱟᱹ ᱟᱠᱟᱱᱟ ᱥᱮ ᱱᱚᱣᱟ ᱦᱮᱸᱫᱮ ᱴᱩᱠᱩᱡ ᱛᱤᱥᱚᱜ ᱟᱨᱟᱜ ᱟᱠᱟᱱᱟ? ᱱᱚᱣᱟ ᱛᱤᱥ ᱡᱤᱵᱚᱱ ᱨᱮ ᱦᱩᱭᱩᱜᱼᱟ? ᱵᱟᱝ ᱦᱩᱭᱩᱜ ᱜᱮᱭᱟ᱾ ᱢᱩᱥᱠᱤᱞ, ᱱᱚᱣᱟ ᱴᱩᱠᱩᱡ ᱤᱧ ᱨᱟᱹᱯᱩᱫ ᱜᱚᱫ ᱠᱟᱜᱼᱟ, ᱵᱟᱠᱷᱟᱡ ᱨᱟᱹᱯᱩᱫ ᱠᱟᱛᱮ ᱤᱧ ᱞᱟᱹᱭᱟᱭᱟ, ᱨᱟᱹᱯᱩᱫ ᱮᱱᱟ᱾ ᱩᱦᱩᱸ, ᱨᱟᱹᱯᱩᱫ ᱛᱮ ᱠᱟᱛᱷᱟ ᱠᱷᱟᱨᱟᱯ᱾ ᱢᱟᱱᱮ ᱤᱧ ᱱᱚᱝᱠᱟᱱ ᱡᱟᱭᱜᱟ ᱨᱤᱧ ᱥᱮᱴᱮᱨ ᱟᱠᱟᱱᱟ, ᱢᱟᱱᱮ ᱤᱧ ᱵᱟᱹᱦᱩ ᱟᱹᱜᱩ ᱠᱟᱛᱮ ᱱᱟᱹᱭᱦᱟᱹᱨ ᱨᱤᱧ ᱵᱟᱥᱟ ᱟᱠᱟᱱᱟ᱾ ᱤᱧ ᱚᱠᱟᱨᱮ ᱟᱞᱮ ᱚᱲᱟᱜ ᱨᱮ ᱛᱟᱦᱮᱸ ᱠᱟᱛᱷᱟ, ᱱᱟᱹᱭᱦᱟᱹᱨ ᱨᱮ ᱢᱤᱱᱟᱹᱧᱟ᱾ ᱚᱱᱟ ᱠᱷᱟᱹᱛᱤᱨ ᱤᱧ ᱪᱮᱛᱟᱱ ᱨᱮ ᱱᱩᱭ ᱫᱚ ᱟᱡᱟᱜ ᱨᱟᱡᱽ ᱮ ᱫᱮᱠᱷᱟᱣᱮᱫ ᱛᱟᱭᱟᱭ᱾ ᱪᱮᱫ ᱦᱚᱸ ᱵᱟᱹᱧ ᱞᱟᱹᱭ ᱫᱟᱲᱮᱭᱟᱭ ᱠᱟᱱᱟ, ᱵᱟᱠᱷᱟᱡ ᱮ ᱞᱟᱹᱭᱮᱜᱼᱟ ᱦᱳᱴᱮᱞ ᱵᱚᱱᱫ, ᱢᱟᱱᱮ ᱡᱚᱢᱟᱜ ᱵᱟᱹᱧ ᱧᱟᱢᱟ᱾ ᱤᱧ ᱥᱩᱢᱩᱝ ᱢᱟ ᱵᱟᱝᱟ, ᱟᱨᱦᱚᱸ ᱤᱧ ᱵᱚᱠᱚᱧ ᱠᱚᱲᱟ ᱦᱚᱸᱧ ᱟᱹᱜᱩ ᱛᱟᱨᱟ ᱠᱟᱫᱮᱭᱟ᱾ ᱩᱱᱤᱭᱟᱜ ᱦᱟᱞᱚᱛ ᱡᱮ ᱪᱮᱫ ᱪᱤᱠᱟᱹᱜ ᱠᱟᱱᱟ᱾ ᱫᱮᱞᱟ ᱡᱟᱶᱟᱭ, ᱫᱮᱞᱟ, ᱞᱚᱜᱚᱱ ᱞᱚᱜᱚᱱ ᱫᱮᱞᱟ᱾ ᱦᱳᱭ, ᱛᱟᱲᱟᱢ ᱠᱟᱜ ᱜᱮᱭᱟᱞᱤᱧ᱾ ᱫᱮᱞᱟ ᱞᱚᱜᱚᱱ, ᱞᱚᱜᱚᱱ ᱧᱚᱜ ᱛᱟᱲᱟᱢ ᱵᱤᱱ ᱥᱮ, ᱵᱩᱰᱷᱤ ᱦᱚᱲ ᱦᱚᱸ ᱵᱟᱹᱵᱤᱱ ᱵᱷᱟᱜᱟᱣ ᱫᱟᱲᱮᱭᱟᱭ ᱠᱟᱱᱟ᱾ ᱦᱟᱯᱮ, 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 ᱛᱤᱸᱜᱩ ᱞᱮᱢ ᱠᱟᱹᱴᱤᱡ᱾ ᱟᱫᱚ ᱡᱟᱦᱟᱸᱧ ᱵᱟᱹᱧ ᱛᱟᱲᱟᱢ ᱫᱟ, ᱟᱹᱰᱤ ᱞᱟᱸᱜᱟᱧ ᱵᱩᱡᱷᱟᱹᱣᱮᱫᱼᱟ ᱤᱧ ᱫᱚ᱾ ᱮ ᱡᱟᱶᱟᱭ, ᱵᱟᱹᱵᱤᱱ ᱛᱟᱲᱟᱢ ᱫᱟᱲᱮᱭᱟᱜᱼᱟ? ᱦᱳᱭ, ᱚᱠᱟ ᱞᱮᱠᱟ ᱪᱚ ᱵᱩᱞ ᱵᱩᱞᱤᱧ ᱵᱩᱡᱷᱟᱹᱣᱮᱫᱼᱟ, ᱚᱠᱟ ᱞᱮᱠᱟᱛᱮ ᱵᱟᱹᱧ ᱛᱟᱲᱟᱢ ᱫᱟᱲᱮᱭᱟᱜ ᱞᱮᱠᱟᱧ ᱵᱩᱡᱷᱟᱹᱣᱮᱫᱼᱟ᱾ ᱵᱚᱦᱚᱜ ᱵᱩᱞ ᱵᱩᱞ ᱜᱮ᱾ ᱵᱟᱝ, ᱱᱚᱣᱟ ᱫᱤᱯᱤᱞ ᱛᱮᱜᱮ ᱵᱚᱦᱚᱜ ᱠᱚ ᱟᱹᱪᱩᱨ ᱟᱹᱪᱩᱨᱤᱧ ᱵᱩᱡᱷᱟᱹᱣᱮᱫ ᱛᱤᱧᱟ᱾ ᱚᱱᱟ ᱫᱤᱯᱤᱞ ᱢᱟᱥᱮ, ᱤᱱᱟᱹ ᱦᱚᱸ ᱵᱟᱹᱵᱤᱱ ᱫᱤᱯᱤᱞ ᱫᱟᱲᱮᱭᱟᱜᱼᱟ ᱥᱮ ᱡᱟᱶᱟᱭ? ᱩᱱᱟᱹᱜ ᱦᱟᱴᱟ ᱠᱟᱴᱟ ᱠᱚᱲᱟ ᱜᱤᱫᱽᱨᱟᱹ ᱢᱟᱥᱮ᱾ ᱱᱚᱜᱼᱚᱭ ᱠᱟᱹᱴᱤᱡ ᱛᱟᱞᱟᱝ ᱡᱤᱱᱤᱥ, ᱤᱱᱟᱹ ᱦᱚᱸ ᱵᱟᱹᱵᱤᱱ ᱫᱤᱯᱤᱞ ᱫᱟ᱾ ᱫᱮᱞᱟ, ᱫᱮᱞᱟ, ᱤᱧ ᱫᱚ ᱪᱮᱫ ᱦᱚᱸ ᱵᱟᱹᱧ ᱵᱟᱠᱷᱟᱡ ᱪᱮᱫ ᱤᱧ ᱞᱟᱹᱭᱮᱫ ᱛᱟᱦᱮᱸ ᱠᱷᱟᱡ, ᱤᱧ ᱫᱟᱫᱟᱧ ᱯᱷᱳᱱᱟᱭᱟ, ᱥᱟᱭᱠᱮᱞ ᱛᱟᱹᱱᱤᱡ ᱛᱮ ᱤᱫᱤᱭᱟ ᱵᱟᱭ ᱜᱟᱱᱚᱜᱼᱟ? ᱟᱪᱪᱷᱟ, ᱥᱟᱭᱠᱮᱞ ᱛᱮ ᱤᱫᱤ ᱥᱟᱱᱟ ᱠᱮᱫ ᱢᱮᱭᱟ? ᱥᱟᱭᱠᱮᱞ ᱱᱚᱰᱮ ᱵᱤᱱ ᱠᱤᱨᱤᱧ ᱦᱚᱴᱚ ᱟᱠᱟᱫ ᱛᱚ ᱵᱟ? ᱦᱮᱸ? ᱚᱱᱟ ᱥᱟᱭᱠᱮᱞ, ᱚᱱᱟ ᱫᱚ ᱟᱢ ᱵᱟᱵᱟᱣᱟᱜ ᱛᱟᱦᱮᱸ ᱠᱟᱱᱟ᱾ ᱚᱱᱟ ᱡᱩᱛᱨᱟᱹᱣ ᱵᱟᱲᱟ ᱠᱟᱛᱮ ᱟᱹᱵᱤᱱ ᱵᱤᱱ ᱫᱮᱡ ᱵᱟᱲᱟᱜ ᱠᱟᱱᱟ᱾ ᱥᱩᱵᱤᱫᱷᱟ ᱠᱟᱜ ᱵᱤᱱ ᱦᱟᱱᱛᱮ ᱱᱟᱛᱮ ᱪᱟᱞᱟᱜ᱾ ᱚᱱᱟᱛᱮ ᱱᱚᱣᱟ ᱡᱤᱱᱤᱥ ᱤᱫᱤ ᱥᱟᱱᱟ ᱠᱮᱫ ᱵᱤᱱᱟ᱾ ᱵᱟᱝᱟ, ᱵᱟᱝᱟ, ᱚᱱᱟ ᱵᱟᱝ ᱦᱩᱭ ᱫᱟᱲᱮᱭᱟᱜᱼᱟ᱾ ᱦᱮᱸ ᱯᱮ ᱜᱚ ᱡᱟᱶᱟᱭ, ᱱᱚᱰᱮ ᱢᱟ ᱟᱢ ᱫᱟᱫᱟᱭ ᱱᱟᱹᱭᱦᱟᱹᱨ ᱟᱠᱟᱫ᱾ ᱦᱚᱯᱚᱱ ᱮᱨᱟᱧ ᱤᱫᱤ ᱠᱮᱫᱮ ᱛᱮ ᱟᱡ ᱜᱮ ᱚᱸᱵᱟᱜ ᱟᱠᱟᱱᱟ ᱱᱚᱰᱮ ᱟᱞᱮ ᱚᱲᱟᱜ ᱨᱮ᱾ ᱟᱨ ᱟᱢ ᱫᱚ ᱚᱠᱟᱛᱮ ᱫᱟᱹᱲ ᱦᱮᱡ ᱟᱠᱟᱱᱟ ᱱᱚᱰᱮ ᱫᱚ, ᱦᱮᱸ? ᱤᱧ ᱫᱟᱫᱟ ᱵᱟᱝᱠᱷᱟᱱ ᱫᱚ ᱵᱟᱹᱧ ᱛᱟᱦᱮᱸ ᱫᱟᱲᱮᱭᱟᱜᱼᱟ ᱤᱧ ᱫᱚ᱾ ᱟᱪᱪᱷᱟ, ᱟᱪᱪᱷᱟ, ᱵᱟᱢ ᱛᱟᱦᱮᱸ ᱫᱟᱲᱮᱭᱟᱜᱼᱟ ᱟᱢ ᱫᱟᱫᱟ ᱵᱮᱜᱚᱨ, ᱚᱱᱟ ᱠᱷᱟᱹᱛᱤᱨ ᱱᱚᱰᱮᱢ ᱛᱟᱦᱮᱱᱟ᱾ ᱟᱫᱚ ᱟᱢ ᱫᱟᱫᱟ ᱚᱠᱟ ᱞᱮᱠᱟᱭ ᱠᱟᱹᱢᱤ, ᱟᱢ ᱦᱚᱸ ᱚᱱᱠᱟ ᱜᱮ ᱠᱟᱹᱢᱤ ᱢᱮ, ᱵᱩᱡᱷᱟᱹᱣ? ᱮᱭᱳ, ᱡᱟᱦᱟᱱᱟᱜ ᱜᱮᱵᱤᱱ ᱞᱟᱹᱭ ᱠᱮᱫ, ᱤᱧ ᱱᱚᱰᱮ ᱠᱟᱹᱴᱤᱡ ᱢᱤᱫ ᱜᱷᱟᱹᱲᱤᱡ ᱤᱧ ᱡᱤᱨᱟᱹᱜᱼᱟ, ᱛᱟᱨᱯᱚᱨᱮᱧ ᱤᱫᱤᱭᱟ, ᱡᱟᱦᱟᱱᱟᱜ ᱜᱮᱵᱤᱱ ᱞᱟᱹᱭ ᱠᱮᱫ᱾ ᱡᱟᱦᱟᱱᱟᱜ ᱫᱚ ᱪᱮᱫ ᱞᱤᱧ ᱞᱟᱹᱭᱟ, ᱦᱮᱸ? ᱱᱚᱣᱟ ᱪᱟᱣᱞᱮ ᱡᱩᱫᱤ ᱚᱲᱟᱜ ᱛᱮ ᱵᱟᱵᱤᱱ ᱤᱫᱤ ᱥᱮᱴᱮᱨᱟ, ᱛᱚᱵᱮ ᱡᱚᱢᱟ ᱵᱤᱱ ᱪᱮᱫ? ᱥᱮᱨᱢᱟ ᱠᱷᱚᱱ ᱱᱚᱝᱠᱟ ᱦᱤᱡᱩᱜᱼᱟ ᱟᱨ ᱵᱤᱱ ᱛᱚᱵᱮᱫ ᱡᱚᱝᱟ, ᱛᱚᱵᱮᱫ ᱡᱚᱝᱟ᱾ ᱮᱭᱳ, ᱚᱱᱠᱟ ᱫᱚ ᱟᱞᱚᱵᱤᱱ ᱥᱚᱵᱚᱜᱟ, ᱰᱟᱴᱟ ᱠᱚᱵᱤᱱ ᱦᱩᱲᱩᱝ ᱧᱩᱨ ᱛᱤᱧᱟ᱾ ᱳ ᱦᱚ ᱦᱚ, ᱟᱹᱰᱤ ᱡᱳᱨ ᱰᱟᱴᱟ ᱠᱚ ᱦᱩᱲᱩᱝ ᱧᱩᱨᱟᱜ ᱞᱮᱠᱟ ᱵᱤᱱ ᱵᱩᱡᱷᱟᱹᱣᱮᱫᱼᱟ ᱵᱟ? ᱛᱚᱜᱚᱡ ᱡᱚᱠᱷᱟ ᱢᱟ ᱛᱚ ᱵᱟᱹᱵᱤᱱ, ᱚᱱᱠᱟ ᱢᱟ ᱵᱟᱹᱵᱤᱱ ᱞᱟᱹᱭᱟ ᱦᱟᱸᱜ᱾ ᱢᱩᱪᱟᱹᱫ ᱫᱷᱟᱣ ᱤᱧ ᱢᱮᱛᱟ ᱵᱤᱱ ᱠᱟᱱᱟ ᱡᱟᱶᱟᱭ, ᱚᱲᱟᱜ ᱵᱤᱱ ᱪᱟᱞᱟᱜᱼᱟ ᱥᱮ ᱵᱟᱝᱟ, ᱦᱮᱸ? ᱮᱭᱳ, ᱟᱹᱰᱤ ᱡᱳᱨ ᱞᱟᱸᱜᱟ ᱞᱤᱧ ᱵᱩᱡᱷᱟᱹᱣᱮᱫᱼᱟ, ᱡᱟᱦᱟᱸᱧ ᱵᱷᱟᱹᱵᱤᱭᱟ ᱟᱫᱚ ᱵᱟᱹᱧ ᱛᱟᱲᱟᱢ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱮᱭᱳ, ᱮᱭᱳ, ᱟᱞᱚᱢ ᱜᱚᱦᱚᱲᱤᱧᱟ, ᱞᱟᱸᱜᱟ ᱪᱟᱵᱟᱭᱮᱱᱟᱹᱧ᱾ ᱚ ᱦᱚ, ᱟᱹᱰᱤ ᱡᱳᱨᱮᱢ ᱞᱟᱸᱜᱟᱜ ᱠᱟᱱᱟ ᱵᱷᱚᱫᱨᱚ ᱵᱟᱹᱵᱩ᱾ ᱟᱲᱟᱜ ᱟᱢᱟᱹᱧ, ᱟᱢ ᱡᱟᱶᱟᱭ ᱫᱚᱢ ᱵᱷᱟᱹᱵᱤᱭᱟ, ᱟᱲᱟᱜ ᱟᱢᱟᱹᱧ ᱵᱟ, ᱦᱮᱸ? ᱪᱟᱣᱞᱮ ᱵᱟᱢ ᱤᱫᱤ ᱞᱮᱠᱷᱟᱱ ᱪᱤᱠᱟᱹᱛᱮ ᱫᱟᱠᱟ ᱤᱥᱤᱱᱚᱜᱼᱟ? ᱟᱨ ᱚᱱᱟ ᱤᱥᱤᱱ ᱠᱟᱨᱚᱱ ᱛᱟᱭᱚᱢ ᱢᱟ ᱵᱩᱰᱩᱨ ᱵᱩᱰᱩᱨᱮᱢ ᱛᱚᱵᱮᱫᱚᱜᱼᱟ ᱦᱟᱸᱜ᱾ ᱮᱭᱳ, ᱯᱮᱸᱫᱟ ᱠᱚᱢᱟ ᱩᱨ ᱪᱟᱵᱟᱭᱮᱱ ᱛᱤᱧ ᱫᱚ᱾ ᱚᱱᱟ ᱦᱮᱪᱚᱝ ᱛᱚᱨᱟ ᱦᱟᱸᱜ ᱤᱧ ᱜᱟᱥᱟᱣ ᱟᱢᱟ᱾ ᱫᱮᱞᱟ ᱦᱤᱡᱩᱜ ᱢᱮ, ᱫᱮᱞᱟ᱾ ᱳ ᱦᱚ ᱦᱚ ᱨᱮ, ᱱᱩᱭ ᱵᱟᱹᱵᱩ ᱨᱟᱭ ᱵᱷᱟᱹᱵᱤᱭᱟ ᱡᱚᱢᱟᱜ ᱫᱚ ᱢᱟᱜᱽᱲᱟ ᱛᱮ ᱦᱤᱡᱩᱜ ᱠᱟᱱᱟ, ᱦᱮᱸ? ᱡᱚᱢ ᱡᱚᱠᱷᱚᱱ ᱟᱹᱰᱤ ᱴᱩᱴᱟᱹᱣ ᱟᱛᱮ ᱵᱤᱱ ᱡᱚᱢᱟ ᱦᱟᱸᱜ᱾ ᱮᱭᱳ, ᱟᱹᱞᱤᱧ ᱢᱟᱞᱤᱧ ᱞᱟᱹᱭ ᱠᱮᱜᱼᱟ ᱞᱤᱧ ᱤᱫᱤᱭᱟ, ᱢᱤᱫ ᱜᱷᱟᱹᱲᱤᱡ ᱡᱤᱨᱟᱹᱣ ᱟᱛᱮ ᱦᱩᱱᱟᱹᱝ ᱞᱤᱧ ᱤᱫᱤ ᱛᱚᱨᱟ ᱠᱮᱭᱟ ᱦᱩᱱᱟᱹᱝ᱾ ᱟᱹᱵᱤᱱ ᱯᱟᱨᱟ ᱵᱤᱱ ᱞᱟᱹᱭ ᱠᱮᱜᱼᱟ ᱡᱟᱶᱟᱭ, ᱵᱟᱹᱵᱤᱱ ᱛᱟᱲᱟᱢ ᱫᱟᱲᱮᱭᱟᱜᱼᱟ, ᱚᱱᱟ ᱠᱷᱟᱹᱛᱤᱨ ᱜᱮᱛᱚ ᱱᱚᱣᱟ ᱵᱚᱱᱫᱳᱵᱚᱥᱛᱚ ᱢᱟ ᱦᱩᱭ ᱟᱠᱟᱫᱤᱧ᱾ ᱦᱮᱸ, ᱫᱮᱞᱟ, ᱫᱮᱞᱟ, ᱛᱮᱦᱮᱧ ᱫᱚ ᱯᱮᱸᱫᱟ ᱠᱚᱞᱟᱝ ᱟᱨᱟᱜ ᱪᱟᱵᱟᱭᱟ᱾ खतरनाक लोग हैं। ᱭᱟ ᱵᱟᱹᱵᱩ, ᱫᱟᱠᱟ ᱫᱚᱠᱚ ᱮᱢᱟ ᱞᱟᱝᱟ ᱥᱮ ᱵᱟᱝᱟ? ᱦᱮᱸ? ᱪᱟᱞᱟᱣ ᱟᱠᱟᱱ ᱦᱟᱸᱜ ᱤᱧ ᱦᱤᱞᱤ, ᱚᱱᱟᱜᱮ ᱟᱹᱜᱩ ᱪᱟᱞᱟᱣ ᱟᱠᱟᱱ᱾ ᱚᱱᱟ ᱪᱟᱞᱟᱣ ᱢᱟ ᱮᱱᱟᱝ ᱨᱮ ᱪᱟᱞᱟᱣ ᱟᱠᱟᱱᱟ, 15 ᱢᱤᱱᱤᱴ ᱜᱟᱱ ᱦᱩᱭᱱᱟ᱾ ᱱᱤᱛᱚᱜ ᱫᱷᱟᱹᱵᱤᱡ ᱵᱟᱭ ᱦᱮᱡ ᱞᱮᱱᱟ᱾ ᱦᱮᱸ, ᱦᱚᱦᱚ ᱧᱚᱜ ᱤᱧ ᱪᱮ ᱪᱮᱫ? ᱦᱳᱭ, ᱦᱳᱭ᱾ ᱮ ᱜᱚᱢ, ᱟᱹᱜᱩᱭᱮᱫᱼᱟ ᱥᱮ ᱵᱟᱝᱟ? ᱦᱳᱭ, ᱤᱫᱤᱭᱮ᱾ ᱵᱟᱵᱟᱨ ᱛᱮ ᱨᱚᱲ ᱠᱮᱫ ᱛᱮ᱾ ᱠᱷᱟᱹᱞᱤ ᱡᱚᱢ ᱞᱟᱹᱜᱤᱫ ᱠᱤᱱ ᱢᱚᱨᱚᱱᱚᱜ ᱠᱟᱱᱟ᱾ ᱱᱟᱭ, ᱟᱹᱜᱩᱣᱟᱜ ᱵᱤᱱ᱾ ᱵᱩᱡᱷᱟᱹᱣ ᱵᱟᱹᱵᱩ? ᱵᱟᱯᱨᱮ᱾ ᱟᱫᱚ ᱦᱟᱸᱜ ᱡᱤᱱᱤᱥ ᱦᱩᱭᱩᱜ ᱠᱟᱱᱟ, ᱟᱫᱚ ᱠᱟᱹᱢᱤ ᱠᱟᱜᱼᱟ ᱞᱟᱝ ᱥᱮ, ᱥᱮᱛᱟᱜ ᱠᱷᱚᱱ ᱵᱟᱞᱟᱝ ᱡᱚᱢ ᱠᱟᱜᱼᱟ, ᱚᱱᱟ ᱠᱷᱟᱹᱛᱤᱨ ᱦᱟᱸᱜ ᱯᱟᱞᱮ ᱰᱮᱠᱪᱤ ᱢᱮᱥᱟᱭ ᱟᱹᱜᱩᱣᱟᱜ ᱞᱟᱝᱟᱭ᱾ ᱱᱚᱜᱼᱚᱭ, ᱢᱟ ᱡᱚᱢ ᱵᱮ᱾ ᱡᱚᱢ ᱩᱛᱟᱹᱨ ᱞᱤᱧ᱾ ᱟᱫᱚ? ᱦᱮᱸ᱾ ᱡᱚᱢ ᱞᱟᱹᱜᱤᱫ ᱜᱤᱧ ᱥᱩᱨ ᱟᱠᱟᱫ ᱵᱮᱱᱟ, ᱟᱨ ᱟᱵᱮᱱ ᱦᱚᱸ ᱡᱚᱢ ᱞᱟᱹᱜᱤᱫ ᱜᱮᱵᱮᱱ ᱚᱠᱚᱭ ᱠᱟᱱ ᱱᱚᱣᱟ ᱢᱮᱥᱟ ᱜᱮ? ᱦᱚᱸ᱾ ᱞᱩ ᱠᱚᱫᱚ ᱵᱟᱝ? ᱞᱩ ᱠᱚᱫᱚ ᱵᱟᱝ ᱦᱩᱭᱩᱜᱼᱟ᱾ ᱟᱪᱪᱷᱟ ᱵᱟᱹᱵᱩ, ᱦᱮᱸ᱾ ᱠᱚᱲᱦᱟ ᱟᱨ ᱰᱮᱠᱪᱤ ᱠᱚ ᱥᱩᱨ ᱠᱟᱜ ᱠᱟᱱᱟ ᱵᱩᱡᱷᱟᱹᱣ᱾ ᱞᱟᱯᱮ ᱛᱟᱞᱟᱝ ᱟᱫᱚ, ᱨᱮᱸᱜᱮᱡ ᱢᱟ ᱟᱹᱰᱤ ᱠᱚᱲᱟ ᱵᱩᱡᱷᱟᱹᱜ ᱠᱟᱱᱟ᱾ ᱤᱧ ᱫᱚ ᱱᱚᱣᱟ ᱨᱮᱜᱮ ᱤᱫᱤ ᱠᱟᱹᱧ ᱢᱮ ᱫᱟ᱾ ᱥᱚᱨᱤ᱾ बड़े खतरनाक लोग हैं। ᱭᱟ, ᱛᱩᱨᱩᱭ ᱜᱚᱴᱟᱝ ᱜᱟᱱ ᱜᱤᱧ ᱥᱟᱵ ᱧᱟᱢᱮᱫ᱾ ᱟᱴᱴᱤ᱾ ᱮᱫᱟ, ᱤᱱᱟᱹᱜ ᱠᱷᱚᱱ ᱫᱚ ᱵᱟᱭ ᱰᱷᱮᱨᱚᱜᱼᱟ ᱪᱮ? ᱭᱟ, ᱠᱚᱢ ᱤᱫᱤᱜ ᱠᱟᱱᱟ ᱟᱨᱦᱚᱸ ᱱᱚᱜᱼᱚᱭ ᱢᱚᱬᱮ ᱜᱚᱴᱟᱝ ᱜᱟᱱ᱾ ᱢᱚᱬᱮ ᱜᱚᱴᱟᱝ᱾ ᱭᱟ, ᱮᱠᱮᱱ ᱫᱟᱜ ᱥᱮ ᱪᱮᱫ? ᱮ ᱜᱚ! ᱦᱮᱸ? ᱩᱠᱩᱨᱤᱡ ᱱᱚᱰᱮ ᱢᱚᱬᱮ ᱜᱚᱴᱟᱝ, ᱛᱩᱨᱩᱭ ᱜᱚᱴᱟᱝ ᱜᱮ ᱩᱰᱩᱠᱚᱜ ᱠᱟᱱ ᱫᱚ᱾ ᱫᱟᱠᱟ ᱫᱚ ᱤᱱᱟᱹᱜ ᱜᱮᱭᱟ, ᱚᱱᱟ ᱜᱮ ᱡᱚᱢ ᱵᱮᱱ, ᱵᱟᱱᱟ ᱦᱚᱲ ᱦᱟᱹᱴᱤᱧ ᱠᱟᱛᱮ᱾ ᱛᱩᱨᱩᱭ ᱜᱚᱴᱟᱝ ᱥᱟᱹᱯᱲᱤ ᱦᱟᱹᱴᱤᱧ ᱟᱛᱮ ᱫᱚ ᱛᱤᱱᱟᱹᱜ ᱟᱛᱮ ᱭᱟ ᱯᱟᱲᱟᱜ? ᱯᱮ ᱯᱮᱭᱟ? ᱯᱮ ᱯᱮᱭᱟ᱾ ᱯᱮ ᱯᱮᱭᱟ ᱛᱮᱫᱚ ᱢᱩᱡ ᱦᱚᱸ ᱯᱟᱞᱮ ᱡᱟᱹᱥᱛᱤ ᱜᱮᱠᱚ ᱡᱚᱢᱟ᱾ ᱚᱱᱟ ᱠᱚᱫᱚ ᱵᱟᱹᱧ ᱵᱟᱲᱟᱭᱟ᱾ ᱟᱵᱮᱱᱟᱜ ᱞᱟᱡ ᱪᱮᱫ ᱞᱮᱠᱟ ᱨᱮ ᱵᱤᱧᱟ, ᱚᱱᱠᱟ ᱦᱟᱹᱴᱤᱧ ᱡᱚᱝᱚᱜ ᱵᱮᱱ᱾ ᱟᱨ ᱩᱛᱩ ᱫᱚ? ᱩᱛᱩ ᱫᱚ ᱱᱚᱜᱼᱚᱭ ᱫᱚ, ᱱᱚᱜᱼᱚᱭ, ᱱᱚᱜᱼᱚᱭ, ᱱᱚᱜᱼᱚᱭ᱾ ᱱᱚᱜᱼᱚᱭ ᱵᱟ? ᱟᱫᱚ? ᱱᱚᱣᱟ ᱫᱷᱟᱨᱮ ᱫᱷᱟᱨᱮ ᱛᱮᱭᱟᱜ ᱜᱮ᱾ ᱚᱱᱟ ᱫᱷᱟᱨᱮ ᱫᱷᱟᱨᱮ ᱛᱮᱭᱟᱜ ᱜᱮ ᱥᱚᱲᱮ ᱠᱟᱛᱮ ᱡᱚᱢ ᱵᱮᱱ᱾ ᱟᱪᱪᱷᱟ, ᱴᱷᱤᱠ ᱜᱮᱭᱟ, ᱥᱚᱲᱮ ᱵᱤᱰᱟᱹᱣ ᱟᱞᱟᱝ, ᱦᱮᱸ? ᱪᱷᱚᱴᱤ ᱜᱤᱰᱤ ᱢᱮ᱾ ᱦᱳᱭ᱾ ᱱᱚᱣᱟ ᱢᱟ ᱫᱟᱱᱟᱝ ᱪᱟᱵᱟᱭᱮᱱᱟ᱾ ᱫᱟᱱᱟᱝ ᱪᱟᱵᱟᱭᱮᱱᱟ ᱥᱮ ᱪᱤᱠᱟᱹᱭᱮᱱᱟ, ᱚᱱᱟ ᱫᱚ ᱵᱟᱹᱧ ᱵᱟᱲᱟᱭᱟ᱾ ᱮ ᱜᱚ, ᱫᱟᱭᱟ ᱟᱹᱞᱤᱧ ᱢᱮ, ᱟᱨ ᱠᱟᱹᱴᱤᱡ ᱛᱮ ᱠᱟᱹᱢᱤ ᱢᱟ ᱟᱹᱰᱤ ᱡᱳᱨ ᱞᱤᱧ ᱠᱟᱹᱢᱤ ᱠᱟᱜ ᱫᱚ᱾ ᱤᱧ ᱠᱚᱫᱚ ᱵᱟᱹᱧ ᱵᱟᱲᱟᱭᱟ, ᱢᱟ ᱚᱱᱟ ᱜᱮ ᱦᱟᱹᱴᱤᱧ ᱡᱚᱝ ᱠᱟᱛᱮ ᱡᱚᱢ ᱵᱮᱱ᱾ ᱟᱨ ᱪᱮᱫ ᱞᱮᱠᱟ ᱨᱮ ᱞᱟᱡ ᱛᱟᱵᱮᱱ ᱵᱤᱭᱟ, ᱚᱱᱠᱟ ᱵᱩᱫᱽᱫᱷᱤ ᱵᱮᱱ, ᱤᱧ ᱫᱚᱧ ᱪᱟᱞᱟᱣᱮᱱᱟ᱾ ᱮ ᱜᱚ, ᱟᱨ ᱠᱤᱪᱷᱩ ᱜᱟᱱ? ᱟᱨ ᱠᱤᱪᱷᱩ ᱜᱟᱱ ᱠᱚᱫᱚ ᱵᱟᱹᱧ ᱮᱢ ᱫᱟᱲᱮᱭᱟᱵᱮᱱᱟ᱾ ᱦᱟᱯᱮ ᱵᱟᱨ ᱰᱚᱜ ᱜᱟᱱᱤᱧ ᱧᱩᱣᱟᱱ ᱜᱮ ᱦᱟᱯᱮ᱾ ᱢᱟ ᱫᱟ᱾ ᱱᱟ ᱫᱟ, ᱯᱮᱭᱟ ᱯᱮᱭᱟᱧ ᱦᱟᱹᱴᱤᱧ ᱟᱠᱟᱜᱼᱟ᱾ ᱟᱢ ᱯᱮᱭᱟ, ᱤᱧ ᱯᱮᱭᱟ᱾ ᱮ ᱫᱟ, ᱫᱟᱜ ᱮᱢ ᱧᱩ ᱟᱹᱫᱷᱤ ᱠᱮᱜᱼᱟ ᱵᱟ? ᱦᱳᱭ, ᱫᱟᱜ ᱤᱧ ᱧᱩ ᱟᱹᱫᱷᱤ ᱠᱮᱜᱼᱟ᱾ ᱢᱟᱥᱮ ᱧᱮᱞ ᱢᱮ, ᱟᱨ ᱠᱟᱹᱴᱤᱡ ᱡᱩᱫᱤᱢ ᱧᱟᱢ ᱠᱷᱟᱱ᱾ ᱟᱨ ᱵᱟᱨᱭᱟ ᱯᱮᱭᱟ ᱜᱟᱱ ᱟᱨ ᱵᱟ? ᱵᱟᱨᱭᱟ ᱯᱮᱭᱟ ᱜᱟᱱ᱾ ᱦᱟᱹᱴᱤᱧ ᱠᱮᱜᱼᱟᱢ ᱚᱱᱟ ᱫᱚ? ᱦᱳᱭ, ᱯᱮᱭᱟ ᱯᱮᱭᱟᱧ ᱦᱟᱹᱴᱤᱧ ᱟᱠᱟᱫᱼᱟ᱾ ᱚ, ᱟᱢ ᱯᱮᱭᱟ, ᱤᱧ ᱯᱮᱭᱟ ᱵᱟ? ᱦᱳᱭ, ᱱᱚᱣᱟ ᱜᱮᱞᱟᱝ ᱡᱚᱢᱟ ᱱᱤᱛᱚᱜ᱾ ᱭᱟ, ᱵᱟᱝ ᱧᱟᱢᱚᱜ ᱠᱟᱱ ᱫᱚ, ᱢᱟᱥᱮ ᱢᱤᱫᱴᱟᱝ ᱤᱧ, ᱵᱟᱨᱭᱟ ᱥᱮ ᱢᱤᱫᱴᱟᱝ ᱡᱟᱹᱦᱩ ᱱᱚᱰᱮ ᱯᱟᱲᱟᱣ ᱫᱩᱧ ᱯᱟᱲᱟᱣᱮᱜᱼᱟ᱾ ᱱᱚᱜᱼᱚᱭ᱾ ᱟᱨᱚ ᱯᱮᱭᱟ᱾ ᱯᱮᱭᱟ ᱫᱚ ᱵᱟᱝ ᱠᱟᱱᱟ, ᱢᱤᱫᱴᱟᱝ, ᱟᱨ ᱢᱤᱫᱴᱟᱝ ᱫᱚ ᱚᱱᱟ ᱢᱤᱫᱴᱟᱝ ᱜᱮ ᱠᱷᱟᱹᱱᱰᱨᱟᱹ ᱟᱠᱟᱱᱟ, ᱵᱩᱡᱷᱟᱹᱣ? ᱢᱟ, ᱢᱟ, ᱟᱴᱴᱤ ᱵᱟᱹᱧ ᱞᱟᱹᱭᱮᱫ ᱛᱟᱦᱮᱸᱫ? ᱦᱳᱭ᱾ ᱚᱱᱮ ᱚᱱᱟ ᱠᱟᱱᱟ ᱱᱚᱣᱟ ᱫᱚ, ᱟᱫᱚ ᱪᱮᱫ ᱪᱚ ᱵᱟᱝ ᱩᱰᱩᱠᱚᱜᱼᱟ᱾ ᱯᱩᱱᱭᱟᱹ ᱯᱩᱱᱭᱟᱹ ᱦᱩᱭᱩᱜ ᱛᱟᱞᱟᱝᱟ, ᱢᱟᱥᱮ᱾ ᱦᱟᱯᱮ ᱱᱚᱣᱟ ᱠᱟᱹᱴᱤᱡ ᱤᱧ ᱥᱚᱲᱮ ᱧᱚᱜ ᱞᱮᱜᱮ᱾ ᱥᱚᱲᱮ ᱧᱚᱜ ᱢᱮ᱾ ᱵᱟᱯ, ᱟᱹᱰᱤ ᱫᱩᱠ᱾ ᱭᱟ, ᱵᱟᱹᱵᱩ, ᱵᱟᱝ ᱜᱟᱱᱚᱜᱼᱟ ᱭᱟ᱾ ᱵᱩᱡᱷᱟᱹᱣ? ᱵᱟᱝ ᱜᱟᱱᱚᱜᱼᱟ ᱭᱟ᱾ ᱦᱳᱭ ᱫᱟ, ᱟᱞᱟᱝᱟᱜ ᱨᱟᱹᱯᱩᱫ ᱚᱲᱟᱜ ᱜᱮ ᱵᱮᱥ ᱛᱟᱦᱮᱸᱜᱼᱟ᱾ ᱨᱟᱹᱯᱩᱫ ᱚᱲᱟᱜ ᱜᱮ ᱵᱮᱥ ᱛᱟᱦᱮᱸᱜᱼᱟ, ᱵᱩᱡᱷᱟᱹᱣ? ᱚᱱᱟ ᱠᱤᱥᱟᱹᱬ ᱚᱲᱟᱜ ᱵᱷᱟᱹᱵᱤ ᱠᱟᱛᱮ ᱞᱟᱝ ᱦᱮᱡ ᱮᱱᱟ᱾ ᱱᱚᱰᱮ ᱢᱟᱱᱮ ᱢᱤᱫ ᱦᱚᱲ ᱡᱩᱫᱤ ᱚᱱᱠᱟ ᱠᱚᱜᱼᱟᱭ, ᱢᱤᱫᱴᱟᱝ ᱫᱚ ᱥᱤᱫᱷᱟᱹ ᱜᱟᱱᱚᱜᱼᱟ᱾ ᱭᱟ, ᱵᱟᱱᱟ ᱦᱚᱲ ᱜᱮᱠᱤᱱ ᱚᱱᱠᱟᱱ ᱫᱚ᱾ ᱟᱭᱳᱭ ᱚᱱᱠᱟᱭᱮᱱᱟ, ᱚᱱᱠᱟᱭᱮᱱᱟ᱾ ᱟᱨᱚ ᱦᱤᱞᱤ ᱦᱚᱸ ᱦᱮᱸ, ᱚᱱᱟ ᱜᱮᱛᱚ᱾ ᱮ, ᱛᱷᱤᱨᱚᱜ ᱢᱮ, ᱢᱮᱨᱚᱢᱮ ᱟᱹᱜᱩ ᱠᱮᱫ ᱠᱚᱣᱟᱭ ᱦᱟᱹᱱᱤ᱾ ᱱᱩᱭ ᱟᱭᱳᱭ ᱦᱤᱡᱩᱜ ᱠᱟᱱᱟ, ᱛᱷᱤᱨᱚᱜ ᱢᱮ, ᱛᱷᱤᱨᱚᱜ ᱢᱮ᱾ ᱦᱳᱭ, ᱦᱳᱭ᱾ ᱢᱮᱨᱚᱢ ᱟᱹᱜᱩ ᱠᱟᱛᱮ ᱦᱮᱡ ᱮᱱᱟᱭ᱾ ᱪᱩᱯᱪᱟᱯ ᱡᱚᱢ ᱢᱮ, ᱵᱟᱠᱷᱟᱡ ᱦᱟᱸᱜ ᱱᱤᱭᱟᱹ ᱦᱚᱸ ᱵᱟᱞᱟᱝ ᱧᱟᱢᱟ᱾ ᱢᱮᱨᱚᱢᱮ ᱮᱢᱟ ᱠᱚᱣᱟᱭ ᱱᱚᱣᱟ ᱫᱟᱜ ᱦᱟᱸᱜ, ᱵᱩᱡᱷᱟᱹᱣ? ᱤᱱᱟᱹ ᱨᱮᱞᱟᱝ ᱡᱚᱢᱟ᱾ ᱦᱤᱰᱟᱹ, ᱦᱤᱰᱟᱹ ᱵᱮ, ᱦᱤᱰᱟᱹ ᱟᱱᱦᱟ ᱱᱩᱭ᱾ ᱦᱤᱰᱟᱹ ᱫᱤᱱ ᱥᱟᱨᱟ ᱠᱚ ᱟᱹᱛᱤᱧ ᱠᱮᱜᱼᱟ, ᱟᱱᱦᱟ ᱵᱟᱠᱚ ᱵᱤᱭᱮᱜᱟ ᱞᱮᱠᱟ ᱜᱚᱴᱟ ᱠᱚ ᱯᱤᱰᱜᱟᱹᱣ ᱵᱟᱲᱟᱜ ᱠᱟᱱᱟ᱾ ᱮ ᱵᱤᱴᱤ, ᱵᱤᱴᱤᱭᱳ, ᱦᱟᱱᱮ ᱢᱮᱨᱚᱢ ᱵᱟᱠᱷᱨᱟ ᱫᱟᱜ ᱤᱧ ᱫᱚᱦᱚ ᱞᱮᱫ ᱫᱚ, ᱫᱮᱥᱮ ᱫᱮᱥᱮ ᱚᱰᱚᱠ ᱜᱚᱫ ᱟᱹᱧ ᱢᱮ᱾ ᱱᱩᱠᱩ ᱠᱚ ᱧᱩᱭᱟ, ᱠᱷᱟᱹᱞᱤ ᱠᱚ ᱞᱚᱜᱚᱱ ᱪᱟᱵᱟᱭᱮᱱᱟ᱾ ᱫᱮ, ᱫᱮ᱾ ᱫᱮ ᱫᱟ, ᱤᱧ ᱠᱟᱹᱴᱤᱡ ᱫᱟᱜ ᱤᱧ ᱧᱩ ᱠᱟᱜ ᱜᱮ᱾ ᱟᱢ ᱠᱟᱹᱴᱤᱡ ᱵᱟ? ᱦᱳᱭ, ᱦᱳᱭ᱾ ᱦᱳᱭ, ᱤᱧ ᱫᱩᱧ ᱧᱩ ᱯᱚᱴᱟᱭᱮᱱᱟ᱾ ᱦᱳᱭ, ᱱᱮ, ᱦᱳᱭ, ᱟᱢ ᱠᱟᱹᱴᱤᱡ ᱧᱩᱭ ᱢᱮ᱾ ᱮ, ᱡᱟᱶᱟᱭ, ᱮ, ᱡᱟᱶᱟᱭ᱾ ᱱᱚᱣᱟ ᱫᱚ ᱢᱮᱨᱚᱢ ᱫᱟᱜ ᱠᱟᱱᱟ, ᱢᱮᱨᱚᱢ ᱵᱟᱠᱷᱨᱟᱧ ᱫᱚᱦᱚ ᱞᱮᱫᱼᱟ ᱢᱟᱥᱮ᱾ ᱱᱚᱣᱟ ᱠᱤᱱ ᱫᱚ ᱟᱹᱜᱩ ᱠᱟᱛᱮ ᱠᱤᱱ ᱛᱚᱜᱚᱡ ᱡᱚᱝᱟᱜ ᱠᱟᱱᱟ᱾ ᱫᱮ᱾ ᱮ ᱭᱳ, ᱱᱚᱣᱟ ᱫᱚ ᱟᱹᱞᱤᱧ ᱠᱚ ᱮᱢ ᱠᱟᱣᱟᱫ ᱞᱤᱧᱟ᱾ ᱮ ᱫᱟ, ᱟᱢ ᱦᱚᱸᱢ ᱧᱩ ᱠᱮᱫ, ᱤᱧ ᱪᱮᱫ ᱤᱧ ᱧᱩᱭᱟ, ᱤᱧ ᱛᱮᱛᱟᱝ ᱠᱟᱱᱟ ᱟᱹᱰᱤ ᱡᱳᱨ᱾ ᱮ ᱭᱳ, ᱚᱱᱟ ᱫᱚ ᱟᱹᱞᱤᱧ ᱠᱚ ᱮᱢᱟᱫ ᱞᱤᱧ ᱛᱟᱦᱮᱸᱜᱼᱟ, ᱦᱚᱯᱚᱱ ᱮᱨᱟ ᱢᱮ ᱮᱢᱟᱫ ᱞᱤᱧ ᱛᱟᱦᱮᱸᱫ ᱫᱚ᱾ ᱮ ᱡᱟᱶᱟᱭ, ᱟᱹᱵᱤᱱ ᱫᱚ ᱢᱮᱨᱚᱢ ᱠᱟᱱᱟ ᱵᱤᱱ ᱥᱮ? ᱢᱮᱨᱚᱢ, ᱦᱳᱭ, ᱯᱟᱞᱮ ᱢᱮᱨᱚᱢ ᱵᱷᱟᱹᱵᱤ ᱠᱟᱛᱮ ᱦᱚᱯᱚᱱ ᱮᱨᱟ ᱢᱮ ᱮᱢᱟᱫ ᱞᱤᱧᱟ᱾ ᱵᱟᱝᱟ ᱡᱟᱶᱟᱭ, ᱟᱹᱵᱤᱱ ᱵᱟᱠᱷᱨᱟ ᱫᱚ ᱦᱟᱱᱟ ᱠᱩᱰᱟᱹᱢ ᱥᱮᱫ ᱨᱮ ᱵᱟᱥᱠᱮ ᱫᱟᱜ ᱤᱧ ᱫᱚᱦᱚ ᱞᱮᱫᱼᱟ᱾ ᱮ ᱵᱟᱯ ᱨᱮ, ᱠᱩᱰᱟᱹᱢ ᱥᱮᱫ ᱨᱮ ᱵᱟᱥᱠᱮ ᱫᱟᱜ ᱠᱚ ᱫᱚᱦᱚ ᱞᱮᱫᱼᱟ, ᱚᱱᱟ ᱡᱚᱡᱚ ᱫᱟᱜ, ᱵᱩᱡᱷᱟᱹᱣ? ᱚᱱᱟ ᱨᱮᱦᱚᱸ ᱧᱩ ᱦᱩᱭᱩᱜᱼᱟ, ᱟᱫᱚᱢ ᱪᱤᱠᱟᱹᱭᱟ? ᱮ, ᱚᱱᱟ ᱞᱟᱝ ᱧᱩᱭᱟ᱾ ᱤᱥ, ᱡᱟᱦᱟᱱᱟᱜ ᱜᱮ ᱪᱤᱠᱟᱹ ᱦᱩᱭᱩᱜᱼᱟ, ᱵᱟᱝ ᱜᱟᱱᱚᱜ ᱜᱮᱭᱟ ᱭᱟ᱾ ᱪᱚᱞᱚ, ᱪᱚᱞᱚ, ᱪᱚᱞᱚ ᱞᱟᱝ ᱵᱮᱨᱮᱫ ᱞᱮᱱ ᱜᱮ᱾ ᱵᱮᱨᱮᱫ ᱞᱮᱱ ᱜᱮ, ᱚᱱᱟ ᱨᱮᱦᱚᱸ ᱧᱩ ᱦᱩᱭᱩᱜᱼᱟ, ᱟᱫᱚ ᱪᱮᱫ ᱮᱢ ᱪᱤᱠᱟᱹᱭᱟ? ᱦᱮᱸ᱾ ᱱᱚᱣᱟ ᱠᱚ ᱦᱟᱸᱜ ᱠᱚ ᱜᱤᱛᱤᱞ ᱦᱚᱪᱚ ᱞᱟᱝᱟ, ᱤᱫᱤ ᱛᱟᱨᱟ ᱦᱩᱭᱩᱜᱼᱟ᱾ ᱦᱳᱭ, ᱤᱫᱤ ᱛᱟᱨᱟᱭᱟᱞᱟᱝ, ᱪᱚᱞᱚ᱾ ᱢᱟ ᱡᱟᱶᱟᱭ, ᱢᱟ ᱡᱟᱶᱟᱭ, ᱟᱨ ᱠᱟᱹᱴᱤᱡ ᱡᱟᱶᱟᱭ, ᱵᱟᱵᱟ ᱨᱮ, ᱵᱟᱵᱟ ᱨᱮ᱾ ᱦᱳᱭ, ᱦᱳᱭ, ᱦᱳᱭ᱾ ᱳᱭ, ᱳᱭ, ᱳᱭ᱾ ᱡᱟᱹᱦᱩ ᱡᱟᱶᱟᱭ, ᱟᱹᱵᱤᱱ ᱞᱮᱠᱟᱱ ᱡᱟᱶᱟᱭ ᱤᱧ ᱧᱟᱢ ᱟᱠᱟᱱ ᱛᱮ ᱥᱩᱠᱷᱮ ᱧᱚᱜ ᱤᱧ ᱛᱟᱦᱮᱱ ᱠᱟᱱᱟ᱾ ᱪᱮᱫ ᱮᱢ ᱞᱟᱹᱭᱟ ᱭᱳ, ᱤᱧ ᱫᱟᱫᱟ ᱠᱚᱨᱚᱢ ᱠᱚᱯᱟ ᱱᱤᱱᱟᱹᱜ ᱵᱮᱥᱟ ᱡᱮ ᱱᱚᱝᱠᱟᱱ ᱚᱲᱟᱜ ᱨᱮ ᱵᱟᱹᱦᱩᱭ ᱧᱟᱢ ᱟᱠᱟᱱᱟ᱾ ᱟᱨ ᱧᱮᱞ ᱢᱮᱥᱮ, ᱤᱧ ᱦᱚᱸ ᱤᱧ ᱫᱟᱫᱟ ᱥᱟᱞᱟᱜ ᱛᱮ ᱱᱚᱰᱮ ᱢᱮᱱᱟᱹᱧᱟ, ᱛᱤᱱᱟᱹᱜ ᱠᱩᱥᱤ ᱨᱮ ᱢᱮᱱᱟᱹᱧᱟ᱾ ᱦᱳᱭ, ᱦᱳᱭ, ᱡᱟᱶᱟᱭ᱾ ᱳᱦ, ᱵᱟᱵᱟ ᱨᱮ᱾ ᱮ ᱡᱟᱶᱟᱭ, ᱮ ᱡᱟᱶᱟᱭ, ᱚᱱᱟ ᱪᱮᱛᱟᱱ ᱧᱚᱜ ᱥᱮᱫ ᱨᱮ ᱚᱠᱟ ᱥᱮᱫ ᱨᱮᱵᱤᱱ ᱢᱟᱹᱞᱤᱥ ᱠᱤᱫᱤᱧᱟ? ᱢᱟᱥᱮ, ᱢᱟᱥᱮ, ᱫᱩᱥᱨᱟᱹ᱾ ᱟᱹᱰᱤ ᱱᱟᱯᱟᱭ ᱵᱩᱡᱷᱟᱹᱣ ᱠᱮᱫ, ᱟᱹᱰᱤ ᱱᱟᱯᱟᱭ᱾ ᱱᱚᱰᱮ ᱵᱷᱟᱭ? ᱦᱳᱭ, ᱦᱳᱭ, ᱢᱟᱥᱮ, ᱢᱟᱥᱮ, ᱚᱱᱟ ᱪᱮᱛᱟᱱ ᱧᱚᱜ, ᱦᱳᱭ, ᱦᱳᱭ᱾ ᱮ ᱜᱚ, ᱦᱩᱭᱱᱟ ᱥᱮ ᱡᱟᱹᱯᱤᱫ ᱥᱟᱱᱟᱧ ᱠᱟᱱᱟ᱾ ᱚᱠᱟᱨᱮ ᱡᱟᱹᱯᱤᱫ ᱥᱟᱱᱟᱭᱮᱫ ᱢᱮ? ᱟᱨ ᱠᱟᱹᱴᱤᱡ ᱢᱟᱹᱞᱤᱥᱤᱧ ᱢᱮ᱾ ᱟᱨᱦᱚᱸ? ᱦᱳᱭ᱾ ᱫᱩᱫᱲᱩᱢ ᱥᱟᱱᱟᱧ ᱠᱟᱱ ᱫᱚ᱾ ᱫᱩᱫᱲᱩᱢ ᱥᱟᱱᱟᱭᱮᱫ ᱢᱮ, ᱤᱧ ᱛᱤᱱᱟᱹᱜ ᱞᱟᱸᱜᱟᱧ ᱵᱩᱡᱷᱟᱹᱣᱮᱫᱼᱟ ᱥᱮ᱾ ᱮ ᱜᱚ, ᱪᱮᱫ ᱤᱧ ᱞᱟᱹᱭᱮᱫ ᱛᱟᱦᱮᱸᱜᱼᱟ, ᱦᱮᱸ? ᱦᱮᱸ᱾ ᱦᱩᱰᱤᱧᱤᱡ ᱦᱩᱱᱟᱹᱝ ᱵᱚᱱ ᱵᱟᱯᱞᱟ ᱠᱮᱭᱟ᱾ ᱵᱟᱯᱞᱟ? ᱦᱳᱭ᱾ ᱟᱢ ᱱᱚᱰᱮ ᱱᱟᱹᱭᱦᱟᱹᱨ ᱨᱮ ᱡᱚᱢᱮᱢ ᱧᱟᱢᱮᱜᱼᱟ, ᱚᱱᱟᱜᱮ ᱠᱩᱥᱤ ᱠᱚᱜ ᱢᱮ᱾ ᱦᱮᱸ᱾ ᱟᱨᱦᱚᱸ ᱥᱟᱶᱛᱮ ᱟᱨᱦᱚᱸ ᱦᱩᱰᱤᱧ ᱦᱚᱸᱢ ᱟᱹᱜᱩ ᱛᱚᱨᱟ ᱟᱠᱟᱫᱮᱭᱟ᱾ ᱦᱮᱸ᱾ ᱩᱱᱤ ᱦᱚᱸ ᱡᱚᱢᱮ ᱧᱟᱢᱮᱜᱼᱟ, ᱚᱱᱟᱜᱮ ᱠᱩᱥᱤ ᱠᱚᱜ ᱢᱮ᱾ ᱟᱫᱚ ᱵᱟᱯᱞᱟ ᱫᱚ? ᱵᱟᱯᱞᱟ ᱠᱟᱛᱷᱟ ᱠᱚᱫᱚ ᱟᱯᱮ ᱚᱲᱟᱜ ᱨᱮ ᱪᱟᱞᱟᱣ ᱠᱟᱛᱮ ᱩᱭᱦᱟᱹᱨ ᱯᱮ ᱱᱟᱦᱟᱜ᱾ ᱩᱱᱤ ᱫᱚ ᱪᱮᱫ ᱰᱟᱺᱜᱩᱣᱟᱹ ᱛᱮᱜᱮ ᱛᱟᱦᱮᱱᱟᱭ? ᱟᱨ ᱛᱟᱦᱮᱸ ᱮᱛᱟᱨᱚᱜ ᱜᱮ ᱰᱟᱺᱜᱩᱣᱟᱹ ᱛᱮᱜᱮ᱾ ᱡᱟᱦᱟᱸᱧ ᱵᱩᱡᱷᱟᱹᱣᱮᱜᱼᱟ, ᱦᱮᱸ᱾ ᱟᱵᱮᱱ ᱢᱟ ᱠᱟᱹᱢᱤ ᱠᱟᱹᱢᱤ ᱛᱮᱵᱮᱱ ᱱᱚᱜᱼᱚᱭ ᱵᱮᱱ ᱦᱟᱲᱟᱢ ᱪᱟᱵᱟᱜ ᱠᱟᱱᱟ᱾ ᱦᱮᱸ᱾ ᱟᱫᱷᱟ ᱫᱤᱱ ᱨᱮᱜᱮ ᱵᱮᱱ ᱜᱩᱡᱩᱜᱼᱟ᱾ ᱜᱚᱡ ᱩᱛᱟᱹᱨᱚᱜᱼᱟ᱾ ᱟᱫᱚ, ᱦᱮᱸ᱾ ᱟᱨ ᱟᱹᱞᱤᱧ ᱢᱟ ᱱᱟᱦᱟᱜ ᱱᱩᱱᱟᱹᱜ ᱵᱩᱲᱦᱤ ᱫᱷᱟᱹᱵᱤᱡ ᱞᱤᱧ ᱛᱟᱦᱮᱸ ᱞᱮᱱᱠᱷᱟᱱ, ᱦᱮᱸ᱾ ᱮᱱᱠᱷᱟᱱ ᱪᱮᱫ ᱞᱤᱧ ᱡᱚᱢᱟ ᱦᱟᱸᱜ? ᱚᱦᱚ, ᱚᱱᱟ ᱠᱚᱜᱮ ᱵᱤᱱ ᱡᱚᱢᱟ ᱵᱟ? ᱟᱫᱚ? ᱚᱱᱟ ᱠᱷᱟᱹᱛᱤᱨ ᱵᱟᱯᱞᱟ ᱨᱮᱦᱚᱸ ᱵᱟᱝ ᱠᱷᱚᱨᱪᱚ ᱥᱟᱱᱟᱭᱮᱫ ᱵᱟᱝ ᱠᱷᱚᱨᱪᱚ ᱥᱟᱱᱟᱭᱮᱫ ᱞᱤᱧᱟ᱾ ᱵᱟᱯᱟ᱾ ᱟᱫᱚ ᱱᱚᱰᱮ ᱠᱷᱚᱡ ᱚᱠᱛᱚ ᱜᱮ ᱵᱟᱝ ᱧᱟᱢᱚᱜ ᱠᱟᱱᱟ, ᱱᱚᱰᱮ ᱠᱷᱚᱱᱤᱧ ᱥᱮᱱᱚᱜᱼᱟ ᱛᱚᱵᱮ ᱛᱚ ᱵᱟᱯᱞᱟ ᱠᱟᱛᱷᱟᱧ ᱵᱩᱡᱷᱟᱹᱣ ᱛᱟᱭᱟ᱾ ᱪᱟᱞᱟᱣ ᱠᱚᱫᱚ ᱵᱟᱝ ᱦᱩᱭᱩᱜᱼᱟ᱾ ᱦᱮᱸ? ᱪᱟᱞᱟᱣ ᱠᱚᱫᱚ ᱵᱟᱝ ᱦᱩᱭᱩᱜᱼᱟ᱾ ᱪᱟᱞᱟᱣ ᱫᱚ ᱵᱟᱝ ᱦᱩᱭᱩᱜᱼᱟ? ᱵᱟᱝ ᱦᱩᱭᱩᱜᱼᱟ᱾ ᱟᱫᱚ? ᱟᱨ ᱡᱩᱫᱤ ᱨᱮᱦᱚᱸ ᱱᱚᱰᱮ ᱠᱷᱚᱱᱟᱜ ᱵᱮᱱ ᱪᱟᱞᱟᱜᱼᱟ ᱥᱮ, ᱦᱮᱸ᱾ ᱩᱱ ᱡᱚᱦᱚᱜ ᱵᱮᱱ ᱴᱷᱤᱠᱟᱹᱭᱟ ᱱᱟᱦᱟᱜ᱾ ᱪᱟᱞᱟᱣ ᱫᱚ ᱵᱟᱹᱞᱤᱧ ᱪᱟᱞᱟᱜᱼᱟ᱾ ᱵᱟᱝ, ᱪᱟᱞᱟᱣ ᱠᱚᱫᱚ ᱵᱟᱝ ᱦᱩᱭᱩᱜᱼᱟ᱾ ᱟᱢ ᱪᱮᱫ ᱞᱮᱠᱟᱨᱮᱢ ᱵᱟᱯᱞᱟᱭᱮᱭᱟ, ᱚᱱᱟ ᱫᱚ ᱟᱢᱮᱢ ᱵᱟᱲᱟᱭᱟ᱾ ᱟᱫᱚ ᱦᱩᱱᱟᱹᱝ ᱠᱟᱹᱴᱤᱡ ᱫᱟᱬᱟ ᱟᱹᱜᱩ ᱦᱩᱭ ᱠᱚᱜᱼᱟ᱾ ᱫᱟᱬᱟ ᱯᱷᱟᱬᱟ ᱪᱮᱫ ᱦᱚᱸ ᱵᱟᱝᱟ᱾ ᱟᱢ ᱞᱚᱜᱚᱱ ᱢᱟᱹᱞᱤᱥᱤᱧ ᱢᱮ ᱛᱚ᱾ ᱦᱮᱸ, ᱦᱮᱸ, ᱢᱟᱹᱞᱤᱥᱮᱫ ᱢᱤᱭᱟᱹᱧ᱾ ᱠᱷᱟᱹᱞᱤ ᱨᱚᱯᱚᱲ ᱜᱮ ᱰᱷᱮᱨ ᱪᱟᱵᱟ ᱠᱮᱜᱼᱟ᱾ ᱦᱮᱸ, ᱡᱟᱹᱯᱤᱫ ᱥᱟᱱᱟ ᱠᱤᱫᱤᱧᱟ, ᱟᱢ ᱞᱚᱜᱚᱱ ᱢᱟᱹᱞᱤᱥᱤᱧ ᱢᱮ᱾ ᱦᱮᱸ, ᱢᱟ ᱡᱟᱹᱯᱤᱫ ᱢᱮ, ᱡᱟᱹᱯᱤᱫ ᱢᱮ᱾ ᱦᱮᱸ, ᱢᱟᱹᱞᱤᱥᱮᱫ ᱢᱤᱭᱟᱹᱧ᱾ ᱢᱟᱹᱞᱤᱥᱤᱧ ᱢᱮ ᱞᱚᱜᱚᱱ᱾ ᱦᱮᱸ, ᱢᱟᱹᱞᱤᱥᱮᱫ ᱢᱤᱭᱟᱹᱧ ᱱᱟ᱾ ᱟᱨ ᱫᱩᱲᱩᱵ ᱫᱩᱲᱩᱵ ᱪᱮᱫ ᱠᱚᱢ ᱩᱭᱦᱟᱹᱨᱮᱜᱼᱟ? ᱦᱳᱭ, ᱦᱳᱭ, ᱢᱟᱹᱞᱤᱥᱮᱫ ᱢᱤᱭᱟᱹᱧ᱾ ᱮᱭᱳ, ᱪᱮᱫ ᱮᱢ ᱪᱤᱠᱟᱹᱭᱟ ᱢᱟᱥᱮ? ᱦᱩᱛᱩᱢᱚᱜ ᱠᱟᱱᱟ? ᱦᱩᱛᱩᱢᱚᱜ ᱠᱟᱹᱱᱟᱹᱧ ᱢᱟᱹᱭ᱾ ᱮᱭᱳ, ᱟᱫᱚ ᱡᱟᱶᱟᱭ ᱫᱚ? ᱡᱟᱶᱟᱭ? ᱦᱳᱭ᱾ ᱡᱟᱶᱟᱭ ᱫᱚ ᱟᱢ ᱡᱟᱶᱟᱭ ᱠᱟᱱᱟᱭ, ᱟᱢᱮᱢ ᱞᱟᱹᱭ ᱫᱟᱲᱮᱭᱟᱜᱼᱟ᱾ ᱤᱧ ᱫᱚ ᱪᱮᱫ ᱵᱤᱴᱤᱢ ᱠᱩᱞᱤᱧ ᱠᱟᱱᱟ? ᱟᱫᱚ ᱪᱮᱫᱟᱜ ᱵᱟᱹᱧ ᱠᱩᱞᱤ ᱢᱮᱭᱟ? ᱤᱭᱟᱹ, ᱤᱧ ᱢᱟᱧ ᱵᱮᱨᱮᱫ ᱮᱱ ᱠᱷᱟᱱ ᱡᱟᱶᱟᱭ ᱜᱮ ᱵᱟᱹᱧ ᱧᱮᱞ ᱧᱟᱢᱮ ᱠᱟᱱ ᱫᱚ᱾ ᱟᱢ ᱢᱟ ᱢᱟᱲᱟᱝ ᱨᱮᱢ ᱵᱮᱨᱮᱫ ᱟᱠᱟᱱᱟ, ᱟᱢ ᱧᱮᱞᱮᱫ ᱠᱤᱱᱟ? ᱤᱧ ᱦᱚᱸ ᱱᱤᱛᱚᱜ ᱜᱤᱧ ᱵᱮᱨᱮᱫ ᱠᱟᱱᱟ ᱵᱤᱴᱤ, ᱦᱚᱯᱚᱱ ᱡᱟᱶᱟᱭ ᱦᱚᱸ ᱵᱟᱹᱧ ᱧᱟᱢ ᱞᱮᱫᱮᱭᱟ᱾ ᱵᱟᱹᱪᱩᱜ ᱮᱭᱟ? ᱚᱦᱚᱸᱜ᱾ ᱮᱱᱟ ᱢᱟ᱾ ᱦᱟᱱᱮ ᱢᱮᱨᱚᱢ ᱜᱚᱲᱟ ᱠᱚ ᱤᱱᱠᱟᱹ ᱜᱮ ᱦᱟᱱᱮ ᱥᱤᱧ ᱨᱮᱜᱮ ᱢᱮᱱᱟᱜᱼᱟ᱾ ᱟᱫᱚ ᱚᱠᱟᱭᱮᱱᱟ ᱠᱤᱱ? ᱚᱠᱟ ᱛᱮᱠᱤᱱ ᱪᱟᱞᱟᱣᱮᱱᱟ ᱛᱚᱵᱮ? ᱢᱮᱨᱚᱢ ᱠᱚᱫᱚ ᱠᱤᱱ ᱚᱰᱚᱠ ᱠᱚᱣᱟ ᱥᱮ ᱵᱟᱝᱟ? ᱮ ᱡᱟᱶᱟᱭ, ᱨᱟᱪᱟ ᱠᱚ ᱵᱟᱝ ᱡᱚᱜ ᱠᱟᱱ ᱫᱚ᱾ ᱚᱠᱟᱭᱮᱱᱟ ᱵᱤᱱ? ᱩᱱᱠᱤᱱ ᱵᱷᱮᱴᱨᱚ ᱪᱚᱛᱚᱫ ᱡᱟᱶᱟᱭ ᱦᱚᱸ᱾ ᱡᱟᱶᱟᱭ᱾ ᱨᱟᱪᱟ ᱠᱚᱦᱚᱸ ᱤᱱᱠᱟᱹ ᱜᱮ ᱢᱮᱱᱟᱜᱼᱟ᱾ ᱟᱨ ᱟᱹᱠᱤᱱ ᱦᱚᱸᱠᱤᱱ ᱚᱠᱟᱭᱮᱱ ᱪᱚ? ᱚᱠᱟᱭᱮᱱᱟ ᱠᱤᱱ ᱱᱩᱠᱤᱱ ᱦᱚᱲ ᱢᱟ? ᱚᱲᱟᱜ ᱠᱷᱚᱱ ᱢᱟ ᱚᱠᱟ ᱥᱮᱱ ᱪᱟᱞᱟᱜ ᱦᱚᱲ ᱢᱟ ᱠᱤᱱ ᱵᱟᱝ ᱠᱟᱱᱟ᱾ ᱱᱩᱠᱤᱱ ᱥᱮᱛᱟ ᱞᱮᱠᱟ ᱱᱚᱰᱮ ᱜᱮᱠᱤᱱ ᱟᱹᱪᱩᱨ ᱟᱹᱪᱩᱨᱚᱜᱼᱟ᱾ ᱟᱨ ᱛᱚᱵᱮ ᱪᱟᱞᱟᱣᱮᱱᱟ ᱠᱤᱱ ᱚᱠᱟᱛᱮ? ᱤᱧ ᱫᱚ ᱪᱤᱠᱟᱹᱧ ᱵᱟᱰᱟᱭᱟ ᱵᱤᱴᱤ, ᱤᱧ ᱫᱚ ᱪᱮᱫ ᱮᱢ ᱠᱩᱞᱤᱧ ᱠᱟᱱᱟ ᱵᱩᱰᱷᱤ ᱦᱚᱲ ᱡᱟᱞᱟ᱾ ᱮᱭᱳ, ᱦᱮᱸ᱾ ᱟᱫᱚ ᱟᱢ ᱵᱟᱹᱧ ᱠᱩᱞᱤ ᱢᱮᱠᱷᱟᱱ ᱟᱫᱚ ᱚᱠᱚᱭᱤᱧ ᱠᱩᱞᱤᱭᱮᱭᱟ? ᱚᱠᱚᱭ ᱟᱫᱚᱢ ᱠᱩᱞᱤ ᱠᱚᱣᱟ? ᱤᱧ ᱦᱚᱸ ᱚᱱᱟ ᱛᱮᱜᱮ ᱟᱢ ᱜᱤᱧ ᱠᱩᱞᱤᱭᱮᱫ ᱢᱮᱭᱟ, ᱟᱫᱚ ᱚᱠᱚᱭᱤᱧ ᱠᱩᱞᱤᱧ ᱠᱟᱱᱟ? ᱢᱟᱥᱮ ᱩᱱᱟᱹᱜ ᱥᱚᱱᱟ ᱞᱮᱠᱟᱱ ᱡᱟᱶᱟᱭ ᱛᱤᱧ ᱚᱠᱟ ᱥᱮᱱᱮ ᱪᱟᱞᱟᱣᱮᱱᱟ? ᱟᱪᱪᱷᱟ, ᱥᱚᱱᱟ ᱞᱮᱠᱟᱱ ᱡᱟᱶᱟᱭ ᱛᱟᱢ, ᱚᱱᱟ ᱠᱷᱟᱹᱛᱤᱨ ᱯᱟᱹᱴᱷᱩᱣᱟᱹ ᱫᱚ ᱚᱱᱠᱟᱢ ᱵᱷᱮᱡᱟᱭᱮ ᱠᱟᱱᱟ ᱵᱟ? ᱟᱫᱚ ᱟᱢ ᱜᱮᱛᱚ, ᱟᱢ ᱠᱷᱟᱹᱛᱤᱨ ᱛᱮᱜᱮ ᱛᱚ ᱨᱚᱝ᱾ ᱟᱢ ᱜᱮ ᱱᱚᱝᱠᱟ ᱠᱟᱹᱢᱤ ᱢᱟᱢ ᱵᱷᱮᱡᱟ ᱠᱮᱫ ᱠᱤᱱ᱾ ᱚᱦᱚ, ᱤᱧ ᱜᱤᱧ ᱵᱷᱮᱡᱟ ᱠᱮᱫ ᱠᱤᱱᱟ, ᱟᱢ ᱫᱚ ᱵᱟᱢ ᱵᱷᱮᱡᱟ ᱠᱟᱫ ᱠᱤᱱᱟ ᱵᱟ? ᱟᱢᱟᱜ ᱨᱟᱡᱽ ᱞᱮᱠᱟᱢ ᱫᱚᱦᱚ ᱠᱟᱫ ᱠᱤᱱᱟ ᱨᱟᱡᱽ ᱜᱟᱫᱮᱞ ᱨᱮ ᱵᱟ? ᱦᱮᱸ? ᱟᱫᱚ ᱵᱟᱝᱠᱷᱟᱱ ᱫᱚ ᱩᱱᱠᱤᱱ ᱠᱤᱱ ᱛᱟᱦᱮᱸ ᱠᱟᱱᱛᱮ ᱟᱞᱟᱝ ᱡᱟᱦᱟᱸ ᱜᱮ ᱠᱟᱹᱢᱤ ᱠᱚᱞᱟᱝ ᱟᱥᱟᱱᱚᱜ ᱠᱟᱱ ᱛᱟᱦᱮᱸᱫ᱾ ᱚᱱᱟ ᱢᱟ ᱤᱧ ᱦᱚᱸᱧ ᱴᱷᱤᱠᱟᱹ ᱫᱟᱲᱮᱭᱟᱜ ᱠᱟᱱ ᱜᱮᱭᱟ᱾ ᱦᱚᱞᱟ ᱚᱱᱮ ᱢᱮᱨᱚᱢ ᱜᱩᱯᱤ ᱠᱷᱚᱱᱤᱧ ᱦᱮᱡ ᱮᱱᱟ, ᱦᱟᱱᱟ ᱢᱮᱨᱚᱢ ᱫᱟᱜ ᱮᱢ ᱟᱠᱟᱫ ᱠᱤᱱᱟ᱾ ᱢᱮᱨᱚᱢ ᱫᱟᱜ? ᱮᱭᱳ, ᱟᱫᱚ ᱚᱱᱟ ᱤᱧ ᱢᱟ ᱵᱮᱥᱟᱜ ᱢᱮᱱᱛᱮᱜᱤᱧ ᱵᱷᱟᱹᱵᱤ ᱟᱠᱟᱫ ᱛᱟᱦᱮᱸᱫ ᱛᱤᱧ ᱮᱢᱟᱜ ᱠᱤᱱ ᱛᱟᱦᱮᱸᱫ᱾ ᱚᱱᱟ ᱵᱮᱥᱟᱜ ᱫᱚ ᱦᱟᱱᱟ ᱠᱩᱰᱟᱹᱢ ᱥᱮᱫ ᱨᱮ ᱚᱱᱟ ᱡᱚᱡᱚ ᱫᱟᱜ ᱤᱧ ᱫᱚᱦᱚ ᱞᱮᱫ ᱛᱟᱦᱮᱸᱫ, ᱚᱱᱟ ᱮᱢᱟ ᱠᱤᱱ ᱞᱮᱠᱷᱟᱱ ᱚᱱᱟ ᱫᱚ ᱧᱩ ᱦᱚᱪᱚ ᱟᱹᱠᱤᱱ ᱠᱮᱭᱟ ᱦᱩᱱᱟᱹᱝ᱾ ᱟᱫᱚ ᱱᱚᱣᱟ ᱫᱚ ᱢᱮᱨᱚᱢ ᱫᱟᱜ ᱠᱟᱱ ᱫᱚ, ᱚᱱᱟ ᱪᱮᱫ ᱞᱮᱠᱟ ᱧᱩ ᱦᱚᱪᱚ ᱟᱹᱠᱤᱱ ᱠᱟᱱᱟ? ᱚᱱᱟ ᱤᱭᱟᱹ ᱫᱟᱹᱞ ᱨᱟᱥᱮ, ᱚᱱᱟ ᱮᱠᱷᱮᱱ ᱠᱚᱲᱦᱟ ᱛᱮᱫ ᱟᱹᱜᱩ ᱠᱟᱜ ᱠᱟᱱᱟ, ᱢᱤᱫ ᱪᱟᱹᱴᱩ ᱜᱟᱱ ᱩᱛᱩᱢ ᱢᱮᱥᱟ ᱟᱹᱠᱤᱱ ᱞᱮᱠᱷᱟᱱ ᱚᱱᱟ ᱟᱫᱚ ᱪᱮᱫ ᱚᱱᱟ ᱡᱚᱡᱚ ᱫᱟᱜ ᱤᱧ ᱮᱢᱟ ᱠᱮᱠᱤᱱᱟ? ᱟᱫᱚ ᱚᱱᱟ ᱜᱮᱢ ᱮᱢᱟ ᱠᱮᱠᱤᱱᱟ ᱦᱩᱱᱟᱹᱝ, ᱞᱟᱡ ᱠᱚᱠᱤᱱ ᱵᱤ ᱠᱮ ᱛᱟᱹᱠᱤᱱᱟ᱾ ᱮᱭᱳ, ᱚᱲᱟᱜ ᱨᱮ ᱢᱟᱥᱮ ᱵᱮᱥᱟᱜ ᱛᱟᱦᱮᱱ ᱛᱩᱞᱩᱡ ᱚᱱᱟ ᱡᱚᱡᱚ ᱫᱟᱜ ᱤᱧ ᱮᱢᱟ ᱟᱹᱠᱤᱱᱟ᱾ ᱚᱱᱮᱧ ᱞᱟᱹᱭᱟᱫ ᱢᱮ ᱫᱚ, ᱚᱱᱟ ᱫᱚ ᱢᱮᱨᱚᱢ ᱵᱟᱠᱷᱨᱟ ᱤᱧ ᱫᱚᱦᱚ ᱞᱮᱫᱼᱟ ᱯᱟᱨᱟ᱾ ᱢᱮᱨᱚᱢ ᱵᱟᱠᱷᱨᱟᱢ ᱫᱚᱦᱚ ᱞᱮᱫᱼᱟ, ᱚᱱᱟ ᱠᱷᱟᱹᱛᱤᱨ ᱛᱮᱜᱮ ᱡᱟᱹᱱᱤᱡ ᱠᱤᱱ ᱧᱤᱨ ᱮᱱᱟ ᱩᱱᱠᱤᱱ ᱫᱚ᱾ ᱩᱦᱩᱸ, ᱩᱱᱠᱤᱱ ᱫᱚ ᱮᱠᱷᱮᱱ ᱠᱚᱲᱦᱟᱢ ᱮᱢ ᱟᱠᱟᱫ ᱠᱤᱱᱟ, ᱚᱱᱟ ᱠᱷᱟᱹᱛᱤᱨ ᱠᱤᱱ ᱧᱤᱨ ᱟᱠᱟᱱᱟ᱾ ᱮᱠᱮᱱ ᱠᱚᱲᱦᱟᱭ ᱠᱷᱟᱹᱛᱤᱨ? ᱟᱨ ᱵᱟᱪᱮᱛᱟ, ᱦᱚᱲ ᱠᱚᱠᱚ ᱦᱮᱡ ᱠᱚᱜᱼᱟ, ᱠᱚᱭᱚᱜ ᱠᱮᱭᱟ ᱠᱚ, "ᱮ ᱦᱮ, ᱱᱩᱠᱤᱱ ᱡᱟᱶᱟᱭ ᱫᱚ ᱱᱚᱜᱼᱚ ᱱᱚᱝᱠᱟ ᱠᱚ ᱮᱢ ᱟᱠᱟᱫ ᱠᱤᱱᱟ, ᱟᱹᱰᱤ ᱠᱚ ᱦᱟᱨᱠᱮᱛᱮᱫ ᱠᱤᱱᱟ, ᱩᱛᱩ ᱛᱮᱱᱟᱜ ᱢᱮᱥᱟ ᱠᱤᱱ ᱞᱮᱠᱷᱟᱱ ᱩᱱᱠᱩ ᱞᱟᱹᱭᱟ, ᱦᱚ, ᱩᱛᱩ ᱠᱚ ᱮᱢ ᱟᱠᱟᱫ ᱠᱤᱱᱟ, ᱧᱮᱞ ᱯᱮ ᱛᱤᱱᱟᱹᱜ ᱰᱷᱮᱨ᱾" ᱟᱫᱚ ᱩᱛᱩ ᱢᱟ ᱛᱟᱦᱮᱸ ᱠᱟᱱ ᱜᱮ ᱫᱚ᱾ ᱵᱟᱝ ᱛᱟᱦᱮᱸ ᱠᱟᱱᱟ ᱥᱮ, ᱚᱱᱟ ᱮᱠᱷᱮᱱ ᱠᱚᱲᱦᱟᱧ ᱧᱮᱞ ᱞᱮᱫᱼᱟ᱾ ᱟᱢ ᱠᱷᱟᱹᱛᱤᱨ ᱜᱮ ᱡᱷᱚᱛᱚᱣᱟᱜ, ᱢᱟᱥᱮ ᱚᱠᱟᱨᱮᱢ ᱯᱟᱱᱛᱮ ᱧᱟᱢ ᱠᱤᱱᱟ? ᱡᱷᱚᱛᱚᱣᱟᱜ ᱠᱤᱱ ᱠᱟᱹᱢᱤᱭᱮᱫ ᱛᱟᱦᱮᱸᱫ, ᱢᱟᱥᱮ ᱜᱟᱥᱟᱣ ᱜᱤᱛᱤᱞ ᱴᱷᱮᱱ ᱠᱷᱚᱱ, ᱡᱚᱜ ᱨᱟᱪᱟ ᱴᱷᱮᱱ ᱠᱷᱚᱱ, ᱱᱟᱯᱟᱭ ᱱᱟᱯᱟᱭ ᱢᱟᱥᱮ ᱠᱟᱴᱟ ᱠᱚᱠᱤᱱ ᱢᱟᱹᱞᱤᱥᱮᱫ ᱛᱤᱧ ᱛᱟᱦᱮᱸᱫ᱾ ᱠᱟᱴᱟ ᱠᱚᱠᱤᱱ ᱚᱱᱮ ᱚᱱᱟ ᱛᱮᱜᱮ ᱛᱷᱚᱲᱚᱝ ᱠᱤᱱ ᱧᱤᱨ ᱮᱱᱟ, ᱢᱟ ᱡᱟᱸᱜᱟ ᱠᱚ ᱢᱟᱹᱞᱤᱥ ᱦᱚᱪᱚᱭᱮᱫ ᱠᱤᱱ ᱛᱟᱦᱮᱸᱫ ᱫᱚ᱾ ᱮ ᱵᱤᱴᱤ, ᱥᱚᱝᱥᱟᱨ ᱟᱠᱟᱱ ᱛᱤᱨᱤ ᱯᱩᱨᱩᱥ ᱨᱮᱱᱟᱜ ᱴᱷᱤᱠᱟᱹᱬ ᱵᱟᱹᱪᱩᱜ ᱛᱟᱢᱟ, ᱱᱚᱰᱮ ᱥᱚᱝᱥᱟᱨᱮᱢ ᱫᱮᱠᱷᱟᱣᱮᱫ ᱛᱟᱢᱟ ᱵᱟ? ᱥᱚᱝᱥᱟᱨ? ᱟᱫᱚ ᱚᱠᱟᱨᱤᱧ ᱫᱮᱠᱷᱟᱣᱟ ᱛᱚᱵᱮ? ᱱᱚᱰᱮ ᱵᱟᱹᱧ ᱫᱮᱠᱷᱟᱣ ᱠᱷᱟᱱ ᱟᱫᱚ ᱚᱠᱟᱨᱤᱧ ᱫᱮᱠᱷᱟᱣᱟ? ᱡᱟᱶᱟᱭ ᱚᱲᱟᱜ ᱨᱮ ᱫᱮᱠᱷᱟᱣ ᱛᱟᱢ᱾ ᱡᱟᱶᱟᱭ ᱚᱲᱟᱜ ᱨᱤᱧ ᱫᱮᱠᱷᱟᱣᱟ? ᱟᱢ ᱢᱟ ᱱᱚᱰᱮ ᱵᱟᱢ ᱠᱷᱟᱴᱟᱹᱣ ᱫᱟᱲᱮᱭᱟᱜ ᱠᱷᱟᱹᱛᱤᱨ ᱛᱮᱢ ᱟᱹᱜᱩ ᱦᱚᱪᱚ ᱠᱤᱫᱤᱧᱟ, ᱟᱨᱦᱚᱸ ᱱᱤᱛᱚᱜ ᱠᱷᱟᱱ ᱫᱚᱢ ᱩᱴᱷᱟᱹᱣ ᱦᱚᱪᱚ ᱠᱮᱫ ᱠᱤᱱᱟ᱾ ᱢᱮᱛᱟᱢ ᱠᱟᱹᱱᱟᱹᱧ, ᱚᱱᱠᱟ ᱟᱞᱚᱢ ᱞᱟᱹᱭᱟᱹᱧᱟ, ᱟᱢ ᱟᱭᱳ ᱠᱟᱹᱱᱟᱹᱧ, ᱡᱚᱱᱢᱚ ᱟᱠᱟᱫ ᱢᱤᱭᱟᱹᱧ, ᱵᱩᱡᱷᱟᱹᱣ? ᱡᱚᱱᱢᱚ ᱟᱠᱟᱫᱤᱧ ᱛᱮᱜᱮᱢ᱾ ᱮᱭ ᱭᱳ, ᱟᱪᱪᱷᱟ ᱞᱟᱹᱭ ᱢᱮᱥᱮ, ᱤᱧ ᱜᱮᱥᱮ ᱤᱧ ᱡᱟᱶᱟᱭᱤᱧ ᱢᱟᱹᱞᱤᱥ ᱦᱚᱪᱚᱭᱮ ᱠᱟᱱ ᱛᱟᱦᱮᱸᱫ᱾ ᱦᱮᱸ᱾ ᱟᱫᱚ ᱟᱨ ᱟᱢ ᱫᱚ? ᱤᱧ ᱫᱚ ᱤᱨᱤᱞ ᱢᱮ ᱠᱚᱲᱟᱧ ᱢᱟᱹᱞᱤᱥ ᱦᱚᱪᱚᱭᱮ ᱠᱟᱱ ᱛᱟᱦᱮᱸᱫ ᱫᱚ᱾ ᱵᱟᱢ ᱵᱷᱟᱹᱜᱤᱭᱮᱫ ᱛᱟᱦᱮᱸᱫᱼᱟ? ᱵᱷᱟᱹᱜᱤ ᱠᱟᱜ ᱤᱧ ᱵᱟᱭ ᱪᱮᱛᱟ, ᱤᱧ ᱪᱮᱫ ᱦᱚᱸ ᱵᱟᱹᱧ ᱵᱟᱲᱟᱭᱟ, ᱢᱮᱛᱟᱢ ᱠᱟᱹᱱᱟᱹᱧ, ᱟᱢ ᱡᱟᱶᱟᱭ ᱯᱟᱱᱛᱮ ᱧᱟᱢ ᱟᱹᱜᱩᱭᱮᱢ, ᱚᱱᱟ ᱥᱟᱞᱟᱜ ᱛᱮ ᱤᱨᱤᱞ ᱢᱮ ᱠᱚᱲᱟ ᱦᱚᱸ ᱯᱟᱱᱛᱮ ᱧᱟᱢ ᱟᱹᱜᱩᱭᱮᱢ, ᱱᱚᱰᱮ ᱠᱤᱱ ᱠᱟᱹᱢᱤᱭᱟ ᱟᱨ ᱠᱤᱱ ᱛᱟᱦᱮᱱᱟ᱾ ᱟᱨ ᱵᱟᱠᱷᱟᱡ ᱚᱱᱟ ᱥᱟᱞᱟᱜ ᱛᱮ ᱟᱢ ᱦᱚᱸ ᱩᱰᱩᱠ ᱪᱟᱞᱟᱜ ᱢᱮ, ᱫᱚᱨᱠᱟᱨ ᱵᱟᱝ ᱛᱤᱧ ᱦᱚᱯᱚᱱ ᱮᱨᱟ᱾ ᱪᱟᱞᱟᱜ᱾ ᱵᱩᱰᱷᱤ ᱦᱚᱲ ᱛᱤᱱᱟᱹᱜ ᱫᱤᱱᱤᱧ ᱵᱟᱧᱪᱟᱜ ᱠᱟᱱᱟᱧ ᱵᱟᱧᱪᱟᱜᱼᱟ, ᱱᱚᱣᱟ ᱚᱲᱟᱜ ᱫᱚ ᱤᱧᱟᱜ ᱠᱟᱱᱟ, ᱤᱧᱤᱧ ᱛᱟᱦᱮᱱᱟ, ᱟᱢ ᱪᱟᱞᱟᱜ ᱢᱮ, ᱡᱟᱶᱟᱭ ᱠᱟᱱᱟᱢ, ᱟᱢ ᱛᱮᱜᱮ ᱪᱟᱞᱟᱜ ᱢᱮ᱾ ᱟᱫᱚ ᱤᱧ ᱛᱚᱧ ᱪᱟᱞᱟᱜᱼᱟ ᱩᱱᱠᱤᱱ ᱥᱚᱸᱜᱮ᱾ ᱪᱟᱞᱟᱜ ᱢᱮ, ᱟᱫᱚ ᱤᱧ ᱥᱟᱞᱟᱜ ᱪᱮᱫ ᱮᱢ ᱡᱩᱠᱛᱤᱭᱟ? ᱢᱮᱛᱟᱢ ᱠᱟᱹᱱᱟᱹᱧ ᱪᱟᱞᱟᱜ ᱢᱮ᱾ ᱴᱷᱤᱠ ᱜᱮᱭᱟ ᱛᱚᱵᱮ, ᱪᱟᱞᱟᱜ ᱠᱟᱹᱱᱟᱹᱧ ᱩᱱᱠᱤᱱ ᱯᱟᱸᱡᱟ, ᱟᱨ ᱡᱩᱫᱤ ᱵᱟᱹᱧ ᱧᱟᱢ ᱠᱤᱱᱟ, ᱮᱱᱠᱷᱟᱱ ᱤᱧ ᱦᱚᱸ ᱵᱟᱹᱧ ᱨᱩᱣᱟᱹᱲ ᱦᱤᱡᱩᱜᱼᱟ᱾ ᱪᱟᱞᱟᱜ ᱠᱟᱹᱱᱟᱹᱧ, ᱟᱢ ᱫᱚ ᱛᱟᱦᱮᱱ ᱢᱮ ᱱᱚᱰᱮ ᱜᱮ᱾ ᱛᱟᱦᱮᱱ, ᱜᱩᱡᱩᱜ ᱟᱹᱧ, ᱥᱮᱭᱟᱜ ᱨᱮᱦᱚᱸᱧ ᱵᱟᱹᱧ ᱞᱟᱹᱭᱟᱯᱮᱭᱟ, ᱥᱮᱭᱟᱜ ᱨᱮᱦᱚᱸᱧ ᱵᱩᱰᱷᱤ ᱦᱚᱲ, ᱱᱚᱣᱟ ᱚᱲᱟᱜ ᱤᱧ ᱵᱮᱱᱟᱣ ᱟᱠᱟᱫᱼᱟ, ᱱᱚᱣᱟ ᱨᱮᱜᱮᱧ ᱜᱩᱡᱩᱜᱼᱟ, ᱵᱩᱡᱷᱟᱹᱣ ᱠᱮᱜᱼᱟᱢ? ᱪᱟᱞᱟᱜ ᱢᱮ ᱫᱩ, ᱥᱚᱝᱥᱟᱨ ᱟᱠᱟᱜᱼᱟᱢ᱾ ᱤᱧ ᱦᱚᱸ ᱟᱢ ᱵᱟᱵᱟ ᱴᱷᱮᱱ ᱡᱚᱠᱷᱚᱱᱤᱧ ᱦᱮᱡ ᱮᱱᱟ, ᱱᱚᱣᱟ ᱚᱲᱟᱜ ᱫᱚ ᱵᱩᱥᱩᱵ ᱚᱲᱟᱜ ᱛᱟᱦᱮᱸ ᱠᱟᱱᱟ᱾ ᱠᱟᱹᱢᱤ ᱠᱷᱟᱹᱴᱩᱣᱟᱹ ᱠᱟᱛᱮ, ᱛᱤᱱᱟᱹᱜ ᱠᱚᱥᱴᱚ ᱠᱟᱛᱮ, ᱱᱟᱞᱦᱟ ᱠᱟᱛᱮ, ᱱᱩᱱᱟᱹᱜ ᱢᱟᱨᱟᱝ ᱞᱤᱧ ᱯᱟᱠᱟ ᱚᱲᱟᱜ ᱟᱠᱟᱜᱼᱟ, ᱵᱩᱡᱷᱟᱹᱣ? ᱟᱢ ᱫᱚ ᱵᱟᱢ ᱥᱚᱝᱥᱟᱨ ᱫᱟ, ᱚᱱᱟ ᱵᱩᱥᱩᱵ ᱚᱲᱟᱜ ᱧᱮᱞ ᱛᱮᱢ ᱫᱟᱹᱲ ᱦᱮᱡ ᱟᱠᱟᱱᱟ ᱱᱚᱰᱮ ᱵᱟ, ᱦᱮᱸ? ᱟᱢ ᱦᱚᱸ ᱪᱟᱞᱟᱜ ᱛᱮ ᱠᱷᱟᱹᱴᱩᱣᱟᱹ ᱞᱮᱢ, ᱠᱷᱟᱹᱴᱩᱣᱟᱹ ᱠᱟᱛᱮ ᱱᱚᱝᱠᱟ ᱯᱟᱠᱟ ᱚᱲᱟᱜ ᱞᱮᱢ, ᱛᱚᱵᱮᱢ ᱴᱷᱤᱠᱟᱹᱭᱟ ᱥᱚᱝᱥᱟᱨ ᱪᱮᱫ ᱠᱟᱱᱟ᱾